ᱥᱟᱱᱟᱢ ᱠᱚ ᱡᱚᱦᱟᱨ ᱜᱮ᱾ ᱟᱨᱦᱚᱸ ᱟᱹᱰᱤ ᱫᱤᱱ ᱯᱚᱨᱮ ᱵᱚᱭᱦᱟ ᱠᱚ ᱛᱟᱵᱚᱱ ᱟᱯᱮ ᱠᱚ ᱥᱟᱢᱱᱟ ᱛᱮ ᱦᱮᱡ ᱟᱠᱟᱱᱟᱹᱧ ᱟᱨ ᱢᱤᱫᱴᱤᱡ ᱱᱟᱣᱟ ᱴᱚᱯᱤᱠ ᱟᱹᱜᱩ ᱠᱟᱛᱮ᱾ ᱱᱟᱣᱟ ᱴᱚᱯᱤᱠ ᱫᱚ ᱵᱟᱝ ᱜᱮ, ᱢᱤᱫᱴᱤᱡ ᱱᱟᱣᱟ ᱰᱤᱥᱠᱟᱥᱚᱱ, ᱢᱟᱱᱮ ᱱᱟᱣᱟ ᱪᱮᱯᱴᱟᱨ, UCC ᱨᱮᱱᱟᱜ ᱥᱮᱠᱮᱱᱰ ᱪᱮᱯᱴᱟᱨ, UCC ᱨᱮᱱᱟᱜ ᱥᱮᱠᱮᱱᱰ ᱯᱟᱨᱴ ᱟᱹᱜᱩ ᱠᱟᱛᱮ ᱠᱚ ᱥᱟᱢᱱᱟ ᱛᱮ ᱦᱮᱡ ᱟᱠᱟᱱᱟᱹᱧ, ᱥᱮᱴᱮᱨ ᱟᱠᱟᱱᱟᱹᱧ ᱰᱤᱥᱠᱟᱥᱚᱱ ᱞᱟᱹᱜᱤᱫ ᱛᱮ᱾ ᱥᱟᱱᱟᱢ ᱠᱚ ᱫᱮᱞᱟ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱥᱟᱱᱟᱢ ᱠᱚ ᱰᱤᱥᱠᱟᱥᱚᱱ ᱞᱟᱹᱜᱤᱫ ᱛᱮ ᱟᱯᱮ ᱠᱚᱧ ᱫᱮᱞᱟ ᱟᱯᱮ ᱠᱟᱹᱱᱟᱹᱧ, ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱥᱟᱹᱜᱩᱱ ᱫᱟᱨᱟᱢ ᱠᱟᱛᱮ ᱤᱧᱟᱹᱜ ᱥᱟᱱᱟᱢ ᱠᱚ ᱴᱷᱮᱱ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱛᱚ ᱫᱮᱞᱟ ᱵᱚᱱ ᱮᱦᱚᱵᱟᱵᱚᱱ ᱛᱮ UCC ᱨᱮᱱᱟᱜ ᱥᱮᱠᱮᱱᱰ ᱯᱟᱨᱴ᱾ ᱮᱦᱚᱵ ᱯᱟᱨᱴ ᱨᱮᱫᱚ ᱱᱟᱥᱮᱧ ᱢᱮᱱ ᱞᱮᱫ ᱜᱤᱭᱟᱹᱧ, ᱢᱮᱱᱠᱷᱟᱱ ᱟᱵᱚ ᱦᱚᱸ ᱱᱤᱛᱚᱜ ᱵᱷᱚᱸᱡᱽ ᱫᱤᱥᱚᱢ ᱱᱩᱱᱟᱹᱜ ᱦᱩᱞᱟᱹ ᱪᱟᱢᱠᱟ ᱟᱠᱟᱱᱟ ᱛᱟᱵᱚ UCC ᱨᱮ ᱵᱤᱨᱳᱫᱷ ᱞᱟᱹᱜᱤᱫ ᱛᱮ᱾ ᱡᱚᱛᱚ ᱦᱚᱲᱛᱮ ᱱᱩᱱᱟᱹᱜ ᱵᱚᱱ ᱵᱤᱨᱳᱫᱷᱮᱜᱼᱟ, ᱢᱮᱱᱠᱷᱟᱱ ᱡᱟᱦᱟᱸ ᱦᱤᱥᱟᱹᱵ ᱛᱮ ᱤᱧᱟᱹᱜ ᱢᱮᱱ ᱫᱚ ᱟᱹᱠᱷᱤ ᱫᱨᱩᱥᱤᱭᱟ ᱤᱭᱟᱹ ᱡᱟᱦᱟᱸ ᱢᱮᱫ ᱛᱮ ᱧᱮᱞ ᱧᱟᱢᱚᱜ ᱞᱮᱠᱟᱱ ᱵᱤᱨᱳᱫᱷ, ᱡᱟᱦᱟᱸ ᱪᱮ ᱢᱟᱱᱮ ᱢᱤᱫᱴᱤᱡ ᱵᱮᱲᱟ ᱱᱤᱛᱚᱜ ᱫᱚ ᱦᱩᱱᱟᱹᱝ ᱤᱧᱟᱹᱜ ᱢᱮᱱ ᱫᱚ UCC ᱞᱟᱹᱜᱤᱫ ᱛᱮ ᱡᱮᱛᱮ ᱵᱚᱱ ᱵᱤᱨᱳᱫᱷᱮᱜᱼᱟ ᱵᱚᱱ, ᱢᱟᱱᱮ ᱟᱵᱚ ᱟᱹᱫᱤᱵᱟᱹᱥᱤ ᱠᱚ ᱥᱟᱱᱟᱢ ᱦᱚᱲᱟᱜ ᱢᱚᱱᱮ ᱨᱮ ᱡᱩᱫᱤ ᱢᱮᱱᱟᱜ ᱟᱠᱟᱫ ᱥᱟᱹᱨᱤ ᱜᱮᱵᱚᱱ ᱵᱤᱨᱳᱫᱷᱮᱫ ᱜᱮᱭᱟ, ᱡᱟᱦᱟᱸᱭ ᱩᱱᱠᱩ ᱠᱚ ᱦᱤᱡᱩᱜ ᱠᱟᱱᱟ ᱠᱚ, ᱡᱟᱦᱟᱸ ᱪᱮ ᱢᱟᱱᱮ ᱦᱩᱲᱩ ᱛᱟᱞᱟᱨᱮ ᱡᱷᱟᱨᱱᱟ ᱞᱮᱠᱟ ᱠᱚ ᱦᱤᱡᱩᱜ ᱠᱟᱱᱟ, ᱥᱟᱶᱛᱟ ᱜᱟᱱᱰᱟ ᱞᱮᱠᱟ ᱡᱟᱦᱟᱸᱭ ᱠᱚ ᱦᱤᱡᱩᱜ ᱠᱟᱱᱟ, ᱩᱱᱠᱩ ᱠᱚ ᱱᱤᱛᱚᱜ ᱫᱚ ᱩᱪᱤᱛ ᱡᱚᱵᱟᱵ ᱮᱢ ᱨᱮᱱᱟᱜ ᱱᱤᱛᱚᱜ ᱵᱮᱲᱟ ᱥᱮᱴᱮᱨ ᱟᱠᱟᱱᱟ᱾ ᱩᱱᱠᱩ ᱠᱚᱵᱚᱱ ᱵᱤᱨᱳᱫᱷ ᱠᱚᱣᱟ ᱵᱚᱱ, ᱢᱟᱱᱮ ᱩᱱᱠᱩ ᱠᱚ ᱵᱮᱥ ᱞᱮᱠᱟ ᱵᱚᱱ ᱵᱤᱨᱳᱫᱷ ᱠᱚᱣᱟ᱾ ᱡᱩᱢᱤᱫᱚᱜᱼᱟ ᱵᱚᱱ, ᱥᱟᱱᱛᱟᱲ ᱞᱟᱲᱠᱟ ᱢᱟᱞᱦᱮ ᱢᱩᱰᱟᱹ ᱥᱟᱱᱟᱢ ᱟᱹᱫᱤᱵᱟᱹᱥᱤ ᱫᱟᱨᱟ ᱛᱮᱦᱮᱧ ᱵᱚᱱ ᱡᱩᱢᱤᱫᱚᱜᱼᱟ ᱵᱚᱱ ᱟᱨ ᱩᱱᱠᱩ ᱠᱚ ᱛᱮᱦᱮᱧ ᱩᱪᱤᱛ ᱡᱚᱵᱟᱵ ᱵᱚᱱ ᱮᱢᱟ ᱠᱚᱣᱟ᱾ ᱟᱨ ᱛᱮᱦᱮᱧ ᱠᱷᱚᱱᱟᱜ ᱜᱮ 2024 ᱞᱟᱹᱜᱤᱫ ᱛᱮ ᱡᱟᱦᱟᱸ ᱢᱤᱥᱟᱞ ᱚᱰᱚᱠ ᱠᱟᱱ, ᱡᱟᱦᱟᱸᱭ ᱦᱚᱲ ᱠᱚ ᱢᱮᱱᱮᱫᱼᱟ ᱠᱚ, ᱡᱟᱦᱟᱸ ᱡᱩᱠᱛᱤ ᱠᱚ ᱟᱹᱜᱩᱭᱮᱫᱼᱟ ᱠᱚ, ᱵᱟᱝᱟ ᱱᱚᱣᱟ ᱵᱤᱨᱳᱫᱷ ᱫᱚ ᱛᱟᱠᱚ 2024 ᱵᱷᱳᱨ ᱜᱮ᱾ ᱦᱚᱸ, ᱤᱧᱤᱧ ᱢᱮᱱᱟᱹᱧ, ᱩᱱᱠᱩ ᱦᱚᱸᱵᱚᱱ ᱢᱮᱛᱟ ᱠᱚ, ᱵᱟᱝᱟ ᱛᱚ 24 ᱵᱷᱳᱨ ᱛᱟᱞᱮ ᱟᱞᱮᱭᱟᱜ ᱢᱤᱥᱟᱞ ᱪᱟᱹᱞᱩ ᱟᱠᱟᱱ ᱠᱷᱟᱱ 24 ᱵᱷᱳᱨ ᱦᱚᱸ ᱯᱮ ᱢᱮᱱᱠᱷᱟᱱ ᱚᱱᱟ ᱦᱚᱸ ᱱᱟᱯᱟᱭ ᱜᱮᱭᱟ᱾ ᱟᱯᱮᱭᱟᱜ ᱡᱩᱫᱤ ᱢᱮᱱᱟᱜ ᱤᱪᱪᱷᱟ, ᱟᱯᱮ ᱯᱮ ᱢᱮᱱᱮᱫᱼᱟ ᱡᱚᱠᱷᱚᱱ 2024 ᱵᱷᱳᱨ ᱜᱮ ᱱᱩᱠᱩ ᱫᱚ ᱢᱮᱱᱟᱜ ᱟᱠᱟᱫ ᱠᱚᱣᱟ, ᱚᱱᱟ ᱦᱚᱸ ᱱᱟᱯᱟᱭ ᱜᱮᱭᱟ᱾ ᱪᱮᱠᱟ 24 ᱵᱷᱳᱨ ᱱᱟᱯᱟᱭ ᱜᱮᱭᱟ? 2024 ᱨᱮ ᱩᱱᱠᱩ ᱢᱤᱫᱴᱤᱡ ᱠᱟᱹᱴᱩᱵ ᱛᱮ ᱟᱠᱚ ᱡᱚᱵᱟᱵ ᱵᱚᱱ ᱮᱢᱟ ᱠᱚᱣᱟ᱾ ᱢᱤᱫᱴᱤᱡ ᱮᱸᱜᱟ ᱠᱟᱹᱴᱩᱵ ᱛᱮ, ᱮᱸᱜᱟ ᱠᱟᱹᱴᱩᱵ ᱵᱚᱱ ᱫᱮᱠᱷᱟᱣ ᱟᱠᱚᱣᱟ᱾ ᱡᱟᱦᱟᱸᱭ ᱱᱚᱣᱟ ᱨᱮᱱᱟᱜ ᱠᱚ ᱵᱤᱨᱳᱫᱷᱮᱜᱼᱟ ᱠᱚ, ᱩᱱᱠᱩ ᱫᱚ ᱮᱸᱜᱟ ᱠᱟᱹᱴᱩᱵ ᱵᱚᱱ ᱫᱮᱠᱷᱟᱣ ᱟᱠᱚᱣᱟ᱾ ᱵᱟᱹᱵᱩ, ᱱᱚᱜᱼᱚᱭ ᱠᱟᱹᱴᱩᱵ ᱪᱚᱯᱚᱡ ᱯᱮ᱾ ᱵᱟᱹᱵᱩ, ᱟᱢᱲᱟ ᱴᱷᱚᱵᱮ, ᱟᱢᱲᱟ ᱴᱚᱴᱮ ᱵᱚᱱ ᱫᱮᱠᱷᱟᱣ ᱟᱠᱚᱣᱟ᱾ ᱡᱟᱦᱟᱸᱭ ᱱᱤᱛᱚᱜ ᱟᱞᱚ ᱠᱚ ᱥᱚᱯᱚᱴ ᱵᱚᱱ ᱢᱟ, ᱢᱮᱱᱠᱷᱟᱱ ᱟᱵᱚ ᱵᱟᱠᱚ ᱥᱚᱯᱚᱴᱮᱫ ᱵᱚᱱᱟ, ᱢᱟᱱᱮ ᱤᱱᱰᱟᱭᱨᱮᱠᱴᱞᱤ ᱦᱟᱱᱟ ᱠᱚ ᱥᱚᱯᱚᱴᱮᱜᱼᱟ, ᱟᱠᱚ UCC ᱠᱚ ᱥᱚᱯᱚᱴᱮᱜᱼᱟ᱾ ᱢᱮᱱᱠᱷᱟᱱ ᱱᱤᱛᱚᱜ ᱱᱚᱝᱠᱟ ᱚᱵᱚᱥᱛᱷᱟ ᱥᱮᱴᱮᱨ ᱟᱠᱟᱱᱟ, ᱡᱟᱦᱟᱸ ᱪᱮ ᱢᱟᱱᱮ ᱱᱩᱠᱩ ᱯᱟᱴᱷᱟᱱ ᱠᱚ ᱞᱟᱹᱜᱤᱫ ᱛᱮ, ᱯᱟᱴᱷᱟᱱ ᱠᱚᱣᱟᱜ 3 ᱛᱟᱞᱟᱠ ᱞᱟᱹᱜᱤᱫ ᱛᱮ ᱡᱟᱦᱟᱸ ᱛᱮᱦᱮᱧ ᱟᱠᱚ ᱠᱚ ᱤᱭᱟᱹ ᱞᱮᱜᱼᱟ, ᱟᱠᱚᱨᱮᱱ ᱠᱩᱲᱤ ᱠᱚ ᱡᱟᱦᱟᱸᱭ ᱠᱚ ᱪᱷᱩᱴᱟᱹᱣ ᱞᱮᱱᱟ ᱠᱚ, ᱢᱟᱱᱮ ᱟᱠᱚ ᱱᱚᱣᱟ ᱤᱧ ᱢᱮᱛᱟ ᱯᱮ ᱡᱟᱦᱟᱸ 3 ᱛᱟᱞᱟᱠ ᱵᱟᱝᱟ, ᱢᱟᱱᱮ ᱟᱹᱰᱤ ᱚᱱᱱᱭᱟᱭᱚᱜ ᱠᱟᱱᱟ ᱢᱮᱱᱛᱮ, ᱟᱠᱚᱨᱮᱱ ᱯᱟᱴᱷᱟᱱ ᱨᱮᱱ ᱵᱟᱹᱦᱩ ᱠᱚ, ᱵᱤᱴᱤ ᱠᱚ, ᱩᱱᱠᱩ ᱡᱟᱦᱟᱸ ᱪᱮ ᱚᱱᱱᱭᱟᱭᱚᱜ ᱠᱟᱱᱟ ᱢᱮᱱᱛᱮ ᱡᱟᱦᱟᱸ ᱠᱚ ᱵᱤᱨᱳᱫᱷ ᱞᱮᱜᱼᱟ, ᱡᱟᱦᱟᱸ ᱪᱮ ᱟᱠᱚ ᱥᱩᱯᱨᱤᱢ ᱠᱳᱨᱴ ᱨᱮᱠᱚ ᱪᱮᱞᱮᱧᱡᱽ ᱞᱮᱜᱼᱟ, ᱚᱱᱟ ᱠᱷᱟᱹᱛᱤᱨ ᱛᱮ ᱡᱩᱫᱤ ᱱᱤᱛᱚᱜ ᱦᱮᱡ ᱟᱠᱟᱱᱟ ᱩᱱᱠᱩ ᱠᱚᱣᱟᱜ ᱨᱤᱯᱷᱚᱨᱢ ᱧᱩᱛᱩᱢ ᱛᱮ ᱱᱤᱛᱚᱜ ᱱᱚᱝᱠᱟ ᱚᱵᱚᱥᱛᱷᱟ ᱥᱮᱴᱮᱨ ᱠᱟᱱᱟ, ᱟᱵᱚ ᱟᱹᱫᱤᱵᱟᱹᱥᱤ ᱪᱮᱛᱟᱱ ᱨᱮ ᱢᱟᱨ ᱦᱤᱡᱩᱜ ᱠᱟᱱᱟ, ᱟᱹᱫᱤᱵᱟᱹᱥᱤ ᱠᱚᱠᱚ ᱢᱟᱨᱮᱫ ᱵᱚᱱᱟ᱾ ᱟᱪᱪᱷᱟ, ᱵᱚᱞᱮ ᱟᱞᱮ ᱫᱚ ᱪᱮᱫ ᱞᱮ ᱫᱳᱥ ᱠᱮᱭᱟ? ᱡᱩᱫᱤ ᱨᱤᱯᱷᱚᱨᱢ ᱨᱮᱱᱟᱜ ᱢᱮᱱᱟᱜᱼᱟ, ᱩᱱᱠᱩ ᱞᱟᱹᱜᱤᱫ ᱜᱮ ᱵᱟᱯᱮ ᱟᱹᱜᱩᱭᱟ ᱨᱤᱯᱷᱚᱨᱢ? ᱥᱚᱢᱟᱱ ᱱᱟᱜᱚᱨᱤᱠ ᱥᱚᱝᱦᱤᱛᱟ ᱡᱩᱫᱤ ᱯᱮ ᱢᱮᱱᱮᱜᱼᱟ, ᱥᱚᱢᱟᱱ ᱱᱟᱜᱚᱨᱤᱠ ᱥᱚᱝᱦᱤᱛᱟ ᱢᱮᱱᱠᱷᱟᱱ ᱮᱱᱠᱷᱟᱱ ᱫᱚ ᱦᱤᱱᱫᱩ, ᱢᱩᱥᱞᱤᱢ, ᱠᱷᱨᱤᱥᱴᱟᱱ, ᱤᱥᱟᱭ, ᱥᱤᱠᱷ, ᱯᱟᱨᱥᱤ ᱮᱢᱟᱱ ᱛᱮᱢᱟᱱ ᱩᱱᱠᱩ ᱪᱮᱫᱟᱜ ᱯᱮ ᱟᱹᱜᱩ, ᱚᱱᱟ ᱫᱷᱚᱨᱢᱚ ᱮᱱᱠᱷᱟᱱ ᱪᱮᱫᱟᱜ ᱦᱤᱡᱩᱜ ᱠᱟᱱᱟ? ᱤᱧᱤᱧ ᱢᱮᱱᱟ, ᱡᱩᱫᱤ ᱩᱱᱠᱩ ᱡᱩᱫᱤ ᱠᱚ ᱢᱮᱱᱮᱫᱼᱟ ᱛᱮᱦᱮᱧ, ᱢᱟᱱᱮ ᱡᱚᱛᱚ ᱥᱳᱥᱟᱭᱴᱤ ᱠᱚᱨᱮ ᱢᱤᱫᱴᱤᱡ ᱵᱤᱨᱳᱫᱷ ᱦᱤᱡᱩᱜ ᱠᱟᱱᱟ, ᱟᱵᱚ ᱥᱩᱢᱩᱝ ᱫᱚ ᱵᱟᱝᱟ, ᱤᱧᱤᱧ ᱢᱮᱱᱟ ᱱᱟᱯᱟᱭ ᱜᱮᱭᱟ, ᱩᱱᱠᱩ ᱟᱵᱚ ᱯᱟᱴᱷᱟᱱ ᱠᱚ, ᱢᱩᱥᱚᱞᱢᱟᱱ ᱵᱚᱭᱦᱟ ᱠᱚ ᱠᱚ ᱵᱤᱨᱳᱫᱷᱮᱫ ᱜᱮ ᱱᱚᱣᱟ UCC, ᱢᱮᱱᱠᱷᱟᱱ ᱡᱩᱫᱤ ᱥᱚᱢᱟᱱ ᱱᱟᱜᱚᱨᱤᱠ ᱥᱚᱝᱦᱤᱛᱟ ᱦᱤᱡᱩᱜ ᱠᱟᱱᱟ, ᱮᱱᱠᱷᱟᱱ ᱢᱟ ᱤᱱᱰᱟᱭᱨᱮᱠᱴ ᱱᱚᱣᱟ ᱢᱟ ᱦᱤᱱᱫᱩᱛᱛᱚ, ᱡᱚᱛᱚ ᱦᱚᱲ ᱜᱮ ᱦᱤᱱᱫᱩᱛᱛᱚ ᱢᱮᱱᱛᱮ ᱡᱩᱫᱤ ᱠᱚ ᱞᱮᱠᱷᱟᱜ ᱠᱟᱱᱟ, ᱮᱱᱠᱷᱟᱱ ᱚᱸᱰᱮ ᱠᱷᱚᱱᱟᱜ ᱛᱟᱨᱯᱚᱨᱮ ᱫᱚ ᱢᱤᱫᱴᱤᱡ ᱫᱤᱱ ᱥᱮᱴᱮᱨᱚᱜᱼᱟ, ᱫᱷᱚᱨᱚᱢ ᱨᱮᱱᱟᱜ ᱠᱳᱰ ᱦᱚᱸᱭ ᱟᱫ ᱜᱮᱭᱟ ᱛᱟᱵᱚ᱾ ᱚᱸᱰᱮ ᱫᱚ ᱛᱟᱨ ᱢᱟᱱᱮ ᱱᱟ ᱠᱷᱨᱤᱥᱴᱟᱱ ᱪᱮ ᱢᱩᱥᱚᱞᱢᱟᱱ ᱪᱮ ᱡᱚᱭᱱᱚ ᱪᱮ ᱩᱱᱠᱩ ᱵᱳᱫᱽᱫᱷᱚ ᱪᱮ ᱪᱤᱞᱤ ᱦᱚᱸ ᱵᱟᱝ ᱠᱚ ᱛᱟᱦᱮᱱᱟ᱾ ᱟᱵᱚ ᱢᱟ ᱱᱤᱛᱚᱜ ᱥᱟᱨᱱᱟ ᱢᱟ ᱵᱟᱝ ᱜᱮ ᱧᱟᱢ ᱟᱠᱟᱫ, ᱱᱤᱛᱚᱜ ᱵᱷᱳᱨ ᱛᱮ ᱩᱱᱟᱹᱜ ᱵᱚᱱ ᱦᱩ ᱦᱟᱞᱞᱟ ᱠᱮᱫ, ᱩᱱᱟᱹᱜ ᱵᱚᱱ ᱠᱟᱞᱠᱟᱭ ᱨᱮᱦᱚᱸ ᱥᱟᱨᱱᱟ ᱨᱮᱱᱟᱜ ᱱᱤᱛᱚᱜ ᱫᱷᱟᱹᱵᱤᱡ ᱛᱮ ᱟᱵᱚ ᱵᱟᱝ ᱵᱚᱱ ᱧᱟᱢ ᱟᱠᱟᱫ ᱜᱮᱭᱟ ᱥᱟᱨᱱᱟ ᱫᱷᱚᱨᱢᱚ ᱨᱮᱱᱟᱜ ᱢᱟᱱᱱᱚᱛᱟ᱾ ᱱᱚᱣᱟ ᱫᱚ ᱟᱵᱚ ᱥᱟᱨᱱᱟ ᱫᱷᱚᱨᱢᱚ ᱢᱟᱱᱱᱚᱛᱟ ᱪᱮᱫ ᱮ ᱮᱢᱟ ᱵᱚᱱᱟ? ᱟᱵᱚ ᱠᱚ ᱢᱟᱴ ᱞᱟᱹᱜᱤᱫ ᱛᱮᱦᱮᱧ ᱟᱨ ᱟᱹᱜᱩ ᱠᱮᱜᱼᱟ ᱤᱭᱩᱱᱤᱯᱷᱚᱨᱢ ᱥᱤᱵᱤᱞ ᱠᱳᱰ᱾ ᱟᱯᱮ ᱟᱹᱫᱤᱵᱟᱹᱥᱤ ᱟᱹᱰᱤ ᱯᱮ ᱫᱚᱱᱮᱜᱼᱟ, ᱯᱮ ᱥᱟᱨᱱᱟ ᱠᱳᱰ ᱯᱮ ᱧᱟᱢ ᱠᱟᱱᱟ, ᱟᱞᱮ ᱦᱤᱱᱫᱩ ᱠᱚ, ᱟᱞᱮ ᱦᱤᱱᱫᱩᱣᱟᱜ ᱥᱚᱝᱠᱷᱭᱟ ᱯᱮ ᱠᱚᱢ ᱞᱮ ᱞᱟᱹᱜᱤᱫ ᱛᱮ᱾ ᱟᱠᱚᱣᱟᱜ ᱢᱮᱱ ᱫᱚ ᱦᱟᱸᱜ ᱪᱮᱫ, ᱢᱟᱱᱮ ᱦᱤᱱᱫᱩ ᱨᱮ ᱟᱯᱮ ᱢᱟ ᱡᱟᱦᱟᱸ ᱜᱮ ᱟᱹᱫᱤᱵᱟᱹᱥᱤ ᱢᱮᱱᱟᱜ ᱯᱮᱭᱟ, ᱟᱯᱮ ᱢᱟ ᱦᱤᱱᱫᱩ ᱥᱟᱞᱟᱜ ᱯᱮ ᱛᱟᱦᱮᱱ ᱠᱟᱱᱟ, ᱟᱯᱮ ᱢᱟ ᱠᱷᱨᱤᱥᱴᱟᱱ ᱥᱟᱞᱟᱜ ᱪᱮ ᱢᱩᱥᱚᱞᱢᱟᱱ ᱥᱟᱞᱟᱜ ᱪᱮ ᱩᱱᱠᱩ ᱥᱤᱠᱷ ᱠᱚ ᱥᱟᱞᱟᱜ ᱢᱟ ᱵᱟᱯᱮ ᱛᱟᱦᱮᱱ ᱠᱟᱱ᱾ ᱟᱞᱮ ᱦᱤᱱᱫᱩ ᱨᱮᱱᱟᱜ ᱥᱚᱝᱠᱷᱭᱟ ᱛᱟᱞᱮ ᱡᱟᱹᱥᱛᱤᱜ ᱠᱟᱱ ᱛᱟᱦᱮᱱᱟ᱾ ᱟᱵᱚ ᱦᱤᱱᱫᱩ ᱨᱮᱱ, ᱢᱟᱱᱮ ᱩᱱᱠᱩ ᱟᱹᱫᱤᱵᱟᱹᱥᱤ ᱨᱮᱱ ᱦᱚᱲ ᱠᱚ ᱤᱫᱤ ᱠᱟᱛᱮ ᱡᱟᱦᱟᱸ ᱞᱮᱠᱟ ᱦᱤᱱᱫᱩ ᱠᱚ ᱱᱤᱛᱚᱜ ᱟᱠᱚ ᱫᱚᱱᱮᱫ ᱛᱟᱦᱮᱱᱚᱜ, ᱡᱟᱦᱟᱸ ᱞᱮᱠᱟ ᱢᱤᱫᱴᱤᱡ ᱱᱟᱨᱟ ᱠᱚ ᱚᱰᱚᱠ ᱞᱮᱫᱟ, ᱢᱤᱫᱴᱤᱡ ᱧᱮᱞ ᱞᱮᱫ ᱢᱤᱫᱴᱤᱡ ᱵᱷᱤᱰᱤᱭᱳ ᱨᱮ ᱛᱟᱵᱚ, ᱥᱟᱱᱛᱟᱲ ᱥᱚᱵᱚᱨ ᱮᱠ ᱦᱩᱣᱟ᱾ ᱢᱮᱱᱠᱷᱟᱱ ᱵᱚᱭᱦᱟ, ᱩᱱᱠᱩ ᱥᱚᱵᱚᱨ ᱫᱚ ᱡᱩᱫᱤ ᱟᱠᱚ ᱥᱚᱵᱚᱨ ᱠᱚ ᱩᱱᱠᱩ ᱟᱵᱚ ᱟᱹᱫᱤᱵᱟᱹᱥᱤ ᱠᱟᱱ ᱠᱚ, ᱩᱱᱠᱩ ᱡᱩᱫᱤ ᱟᱠᱚ ᱡᱩᱫᱤ ᱦᱤᱱᱫᱩ ᱥᱟᱱᱟᱭᱮᱫ ᱠᱚᱣᱟ, ᱩᱱᱠᱩ ᱫᱚ ᱟᱲᱟᱜ ᱜᱤᱰᱤ ᱠᱟᱠᱚ ᱢᱟ, ᱩᱱᱠᱩ ᱫᱚᱠᱚ ᱦᱤᱱᱫᱩ ᱠᱟᱱ ᱠᱚ᱾ ᱢᱮᱱᱠᱷᱟᱱ ᱟᱵᱚ ᱢᱟᱛᱚ ᱥᱟᱱᱛᱟᱲ ᱞᱟᱲᱠᱟ ᱢᱟᱦᱞᱮ ᱢᱩᱰᱟᱹ, ᱟᱵᱚ ᱢᱟᱛᱚ ᱱᱤᱛᱚᱜ ᱫᱷᱟᱹᱵᱤᱡ ᱛᱮ ᱦᱤᱱᱫᱩ ᱨᱮᱱᱟᱜ, ᱦᱤᱱᱫᱩ ᱢᱟ ᱵᱟᱝᱜᱮ ᱥᱟᱱᱟ ᱟᱠᱟᱫ ᱵᱚᱱ, ᱢᱮᱱᱠᱷᱟᱱ ᱟᱵᱚ ᱥᱟᱨᱱᱟ ᱫᱷᱚᱨᱢᱚ ᱨᱮᱱᱟᱜ ᱢᱟᱱᱱᱚᱛᱟ ᱵᱟᱭ ᱮᱢᱟ ᱵᱚᱱ ᱠᱟᱱᱟ᱾ ᱚᱱᱟ ᱪᱮᱛᱟᱱ ᱨᱮ ᱟᱨᱦᱚᱸ UCC, uniform civil code ᱧᱩᱛᱩᱢ ᱛᱮ ᱟᱵᱚ ᱥᱳᱥᱟᱭᱴᱤ ᱪᱮᱛᱟᱱ ᱨᱮ ᱱᱤᱛᱚᱜ ᱡᱟᱦᱟᱸᱭ ᱚᱛᱛᱟᱪᱟᱨ ᱪᱟᱹᱞᱩᱭᱮᱫᱼᱟ, ᱤᱱᱰᱟᱭᱨᱮᱠᱴ ᱢᱤᱫᱴᱤᱡ ᱥᱳᱥᱚᱱᱮᱫ ᱵᱚᱱᱟ ᱠᱚ ᱟᱵᱚ ᱟᱹᱫᱤᱵᱟᱹᱥᱤ᱾ ᱱᱩᱠᱩ ᱮᱴᱟᱜ ᱡᱟᱹᱛᱤ ᱠᱚ ᱟᱨᱦᱚᱸ ᱢᱤᱢᱤᱫᱴᱤᱡ ᱠᱚ ᱢᱮᱱᱟ ᱪᱮᱫ ᱡᱮ ᱵᱟᱝᱟ, ᱢᱟᱱᱮ ᱠᱩᱲᱤ ᱠᱚ ᱱᱮᱭᱟᱭ ᱮᱢ ᱠᱟᱛᱮ ᱛᱟᱦᱮᱱᱟ᱾ ᱟᱨᱮ, ᱠᱩᱲᱤ ᱠᱚ ᱪᱮᱫ ᱱᱮᱭᱟᱭ ᱯᱮ ᱮᱢᱟ ᱠᱚᱣᱟ? ᱱᱮᱭᱟᱭ ᱨᱮᱱᱟᱜ ᱚᱨᱛᱷᱚ ᱪᱮᱫ ᱢᱟᱲᱟᱝ ᱞᱟᱹᱭ ᱞᱮᱯᱮ᱾ ᱟᱯᱮ ᱢᱟ ᱱᱚᱰᱮ ᱯᱮ ᱢᱮᱱ ᱠᱮᱫ ᱤᱭᱩᱱᱤᱯᱷᱚᱨᱢ ᱥᱤᱵᱤᱞ ᱠᱳᱰ ᱢᱟᱱᱮ ᱠᱚᱲᱟ ᱠᱩᱲᱤ ᱡᱚᱛᱚ ᱦᱚᱲ ᱥᱚᱢᱟᱱ ᱜᱮᱭᱟ ᱠᱚ, ᱡᱚᱛᱚ ᱦᱚᱲᱟᱜ ᱥᱚᱢᱟᱱ ᱵᱷᱟᱜᱽ ᱛᱟᱦᱮᱱᱟ ᱟᱯᱟᱛᱟᱜ ᱥᱚᱢᱯᱚᱛᱛᱤ ᱨᱮ᱾ ᱟᱪᱪᱷᱟ, ᱡᱩᱫᱤ ᱱᱚᱣᱟ ᱡᱩᱫᱤ ᱠᱚ ᱢᱮᱱᱮᱜᱼᱟ ᱟᱯᱟᱛᱟᱜ ᱥᱚᱢᱯᱚᱛᱛᱤ ᱨᱮ ᱡᱚᱛᱚᱣᱟᱜ ᱦᱚᱲᱟᱜ ᱥᱚᱢᱟᱱ ᱵᱷᱟᱜᱽ ᱛᱟᱦᱮᱱᱟ, ᱡᱟᱦᱟᱸ ᱪᱮ ᱢᱟᱱᱮ ᱨᱤᱞᱟᱭᱮᱱᱥ ᱟᱢᱵᱟᱱᱤ ᱦᱚᱯᱚᱱ, ᱟᱢᱵᱟᱱᱤ ᱦᱚᱯᱚᱱ ᱛᱟᱭ ᱡᱟᱦᱟᱸ ᱛᱤᱱᱟᱹᱜ ᱢᱮᱱᱟᱜ ᱠᱚᱣᱟ, ᱵᱟᱨᱭᱟᱭᱮᱱ ᱠᱤᱱ ᱯᱮᱭᱟᱭᱮᱱ ᱠᱚ, ᱦᱚᱯᱚᱱ ᱮᱨᱟ ᱛᱟᱭ ᱢᱮᱱᱟᱭ ᱜᱮᱭᱟ᱾ ᱦᱚᱯᱚᱱ ᱮᱨᱟ ᱦᱚᱸ ᱟᱡᱟᱜ ᱠᱟᱹᱨᱠᱷᱟᱱᱟᱭ ᱦᱟᱹᱴᱤᱧᱮᱭᱟ ᱛᱚ᱾ हम उसी लोग को पूछना चाहते हैं, सबको हम पूछना चाहते हैं, अगर वो लोग बोल रहे हैं कि uniform civil code, uniform civil code के नाम से अगर आप लोगों को लड़की भी अपना पैतृक संपत्ति में, प्रॉपर्टी में, अपना बाप की प्रॉपर्टी में अगर उसका 50% हिस्सेदारी होगा तो रिलायंस जैसे इतना बड़ा कंपनी है अंबानी, उनके भी बेटी है, उसको भी अगर एक प्लाट तो उनको दिला सकते हैं ना, वो देंगे ना। ସମସ୍ତଙ୍କୁ ମୁଁ ପଚାରିବା ଚାହିଁବି, ଏତେ ବଡ଼ ବଡ଼ ଇଣ୍ଡଷ୍ଟ୍ରିଆଲିଷ୍ଟ ମାନେ ଅଛନ୍ତି ଆମ ଭାରତବର୍ଷରେ, ଯଦି ସମସ୍ତ ପୁଅ ଝିଅ ସମସ୍ତଙ୍କର ଯଦି ସମାନ ଅଧିକାର ଅଛି, ତାହେଲେ ଟାଟା, ବିର୍ଲା, ଆମ୍ବାନୀ, ପ୍ରଥମେ ସେମାନଙ୍କଠୁ ଆରମ୍ଭ ହଉ ଏଇ ନିୟମଟା, ଏଇ କାନୁନ। ନିୟମ ଯଦି ତିଆରି ହେଉଛି, ସମସ୍ତ ସମାନ, ଯଦି ଟାଟା, ବିର୍ଲା, ଆମ୍ବାନୀ ଏମାନେ ଆଗ କରିକି ଦେଖାନ୍ତୁ ଯେ ସେମାନେ ମଧ୍ୟ ତାଙ୍କ ନିଜ ପୈତୃକ ସମ୍ପତ୍ତିରେ ତାଙ୍କ ଝିଅମାନଙ୍କୁ ମଧ୍ୟ ଅଧିକାର ଦେଉଛନ୍ତି। ସମସ୍ତଙ୍କୁ ସମାନ ଅଧିକାରରେ ରଖିବା ପାଇଁ ଯଦି ଚାହୁଁଛନ୍ତି ସରକାର, ଗୋଟେ ଦେଖାନ୍ତୁ ଆଗ ଉଦାହରଣ, ଆମକୁ ଆଦିବାସୀମାନଙ୍କୁ ଦେଖାନ୍ତୁ ଯେ ନାଇଁ, ଦେଖ, ଇନଫୋସିସ୍, ୱିପ୍ରୋ କମ୍ପାନୀମାନଙ୍କୁ ଛାଡ଼ିକି ଯଦି ଏ ଆଦିବାସୀ ତୋଡ଼ା ପାହାଚର ଲୋକମାନଙ୍କୁ ଯଦି ଅତ୍ୟାଚାର କଲେ କ'ଣ ସୁଧୁରି ଯିବ କି ଦୁନିଆ? କେବେ ନୁହଁ, କେବେ ସମ୍ଭବ ନୁହଁ। ମୁଁ ତ କହୁଛି ଏଇଟାକୁ ଆମର ଯେଉଁ ୟୁନିଫର୍ମ ସିଭିଲ୍ କୋଡ଼୍ ଆସୁଛି, ୟୁନିଫର୍ମ ସିଭିଲ୍ କୋଡ଼୍ରେ, ଆର୍ ମୁଁ ତ ଭାବୁଛି ଯୌତୁକ ପ୍ରଥାଟାକୁ ପ୍ରୋତ୍ସାହନ ଦିଆହେଉଛି। ସେଥିପାଇଁ ତ ଯୌତୁକ ପ୍ରଥାକୁ ଲୋପ କରିବା ପାଇଁ, ବିଲୋପ କରିବା ପାଇଁ, ଯୌତୁକ ପ୍ରଥା ଯେମିତି ଆମ ମାନେ ସଂସାରରେ ଏକ ମାରାତ୍ମକ, ଗୋଟିଏ ମାରାତ୍ମକ ରାକ୍ଷସ ପରି ଯେଉଁ ମାଡ଼ି ବସିଛି ଆମ ସଂସାରଟାକୁ, ଆମ ଯୌତୁକ ପ୍ରଥା ଆଳରେ କେତେ କେତେ ମାନେ ଆମକୁ କେତେ ଝିଅ ବୋହୂମାନଙ୍କୁ କେତେବେଳେ ସେମାନଙ୍କୁ କେତେ ସମସ୍ତେ ଆତ୍ମହତ୍ୟା ଦେଉଛ, ଆତ୍ମହତ୍ୟାରୁ ହତ୍ୟା କରିକି ଆତ୍ମହତ୍ୟାର ରୂପ ଦିଆହେଉଛି। ସେମାନେ କେବେ ଆତ୍ମହତ୍ୟା କରୁନାହାନ୍ତି। ସେମାନଙ୍କୁ ମେଣ୍ଟାଲି ଯେଉଁ ପ୍ରେସର ଦିଆହେଉଛି ସେ ଝିଅ ବୋହୂମାନଙ୍କୁ, ମେଣ୍ଟାଲି ପ୍ରେସର ଦିଆ ହେତୁ, ଯା ତୋ ବାପ ଘର ତୁ ଏତିକି ଧରିକି ଆସେ, ନହେଲେ ତୋତେ ରଖା ହେବନି, ତୋତେ ଆମେ ରଖିବୁନି। ଏହାର ତାହେଲେ ଯୌତୁକ ପ୍ରଥାକୁ ଯେଉଁ ବିରୋଧ କରିବା ପାଇଁ ସେକ୍ସନ 498A Indian penal code, 498A IPCରେ ଯେଉଁ କାନୁନ ତିଆରି ହେଲା, ଯେଉଁ ନିୟମ ତିଆରି ହେଇଛି, ତାହେଲେ ସେଇଟା 498A IPC ଆଉ ଏଇଟା ୟୁନିଫର୍ମ ସିଭିଲ୍ କୋଡ୍ ଭିତରେ ତାହେଲେ ତଫାତ୍ କ'ଣଟା ରହିଲା ଭାଇ? ଯେତିକି ବି ଅଛନ୍ତି ଆମର ବ୍ୟୁରୋକ୍ରାଟ୍, ଯେତିକି ବି ଅଛନ୍ତି ଆମର ବୁଦ୍ଧିଜୀବୀ, ସମସ୍ତଙ୍କୁ ମୁଁ ପଚାରିବା ପାଇଁ ଚାହୁଁଛି, ଯେତିକି ବି ସମସ୍ତ ଯେତେ ଲୋକ ବାହାରୁଛନ୍ତି ଆମର ଭାରତବର୍ଷରେ, ଯେତେବେଳେ ପ୍ରତିନିଧିତ୍ୱ କରୁଛନ୍ତି ୟୁସିସି ପାଇଁ, ସେମାନଙ୍କୁ ମୁଁ ପଚାରୁଛି, ସେମାନଙ୍କ ପାଖରୁ ମୋତେ ଉତ୍ତର ଲୋଡ଼ା। ମୁଁ ଗୋଟିଏ ଆଦିବାସୀ, ମୁଁ ଗୋଟିଏ ଆଦିବାସୀ ଲୋକ, ମୋତେ କିଛି ଜଣା ନାହିଁ ଆଜ୍ଞା, ମୁଁ କିଛି ଜାଣିନି, କିନ୍ତୁ ମୁଁ ଶୁଣିଛି 498A IPC ହେଲା ଗୋଟେ ଯୌତୁକ ପ୍ରଥାଟାକୁ ଆମେ ଲୋପ କରିବା ପାଇଁ, ଯେ ଯୌତୁକ ଲୋଭୀ ପିଶାଚ, ଯୌତୁକ ପିପାସୁ ଲୋକମାନଙ୍କୁ ତାଙ୍କୁ ଗୋଟେ ଦଣ୍ଡ ଦେବା, ଦଣ୍ଡ ବିଧାନର ବ୍ୟବସ୍ଥା ଅଛି ଆମ ଆଇନରେ, ଭାରତବର୍ଷର ଆଇନରେ। ତାହେଲେ ସେଇ ଆଇନ, ତାହେଲେ ଯୌତୁକ ପ୍ରଥା ଆଉ ୟୁସିସି ଭିତରେ ମୋତେ ଟିକେ ତଫାତଟା ଟିକେ ବୁଝେଇବେ କି? ଯେଉଁମାନେ ବି ୟୁସିସିକୁ ସପୋର୍ଟ କରୁଛନ୍ତି, ଯେଉଁମାନେ ବି ୟୁସିସି ସପୋର୍ଟ କରିକି ଆଜି ବାହାରୁଛନ୍ତି, କହୁଛନ୍ତି ପୁଅ ଝିଅ ସମସ୍ତେ ସମାନ ବୋଲିକି, ହିନ୍ଦୁ ମୁସଲିମ ସମସ୍ତେ ଏକ ବୋଲିକି, ତାହେଲେ ମୋତେ ଟିକେ ଏଇ ନିୟମଟା ଭିତରେ ମୋତେ ଟିକେ ତଫାତ୍ ଟିକେ ବୁଝେଇବେ କି? ବିସ୍ତାର ରୂପରେ ଭାବରେ ମୋତେ ପ୍ରାଞ୍ଜଳ ଭାବରେ ମୋତେ ଟିକେ ବୁଝେଇବେ। କାହିଁକିନା ମୋତେ ନୁହଁ, ମୋ ସହିତ ସମସ୍ତେ ଆମର ଯେଉଁ ଆଦିବାସୀ ଭାଇମାନେ ଅଛନ୍ତି, ଆଦିବାସୀ ହରିଜନ ଯେତିକି ବି ଅଛନ୍ତି, ସମସ୍ତଙ୍କୁ ଟିକେ ଲୋଡ଼ା ଆମକୁ ଉତ୍ତର। କାହିଁକିନା ଆମ ଆଦିବାସୀ ସୋସାଇଟିରେ କେବେ ବି ନାହିଁ ଯୌତୁକ ପ୍ରଥା। ᱵᱚᱭᱦᱟ ᱠᱚ, ᱟᱵᱚ ᱱᱚᱣᱟ ᱡᱟᱦᱟᱸ ᱡੌᱛᱩᱠ ᱯᱨᱚᱛᱷᱟ, ᱡᱟᱦᱟᱸ ᱠᱚ ᱪᱷᱟᱹᱛᱤᱠ ᱯᱟᱴᱚᱠ ᱮᱢᱟᱱ ᱛᱮᱢᱟᱱ ᱮᱴᱟᱜ ᱡᱟᱹᱛᱤ ᱠᱚ, ᱟᱵᱚ ᱥᱟᱱᱛᱟᱲ ᱞᱟᱲᱠᱟ ᱢᱟᱦᱞᱮ ᱢᱩᱲᱟᱹ ᱟᱹᱫᱤᱵᱟᱹᱥᱤ ᱵᱟᱫ ᱠᱟᱛᱮ ᱡᱟᱦᱟᱸᱭ ᱮᱴᱟᱜ ᱡᱟᱹᱛᱤ ᱠᱚ ᱛᱮᱦᱮᱧ ᱢᱟᱱᱮ ᱡᱟᱦᱟᱸ ᱠᱚ ᱟᱹᱜᱩᱭᱟᱠᱚ, ᱡੌᱛᱩᱠ ᱛᱟᱠᱚ ᱢᱮᱱᱟᱜᱼᱟ᱾ ᱮᱱᱠᱷᱟᱱ ᱚᱱᱟ ᱡੌᱛᱩᱠ ᱞᱟᱹᱜᱤᱫ ᱯᱨᱚᱛᱷᱟ ᱛᱟᱠᱚ ᱞᱟᱹᱜᱤᱫ ᱵᱚᱱᱫ ᱞᱟᱹᱜᱤᱫ ᱛᱮ, ᱪᱟᱵᱟᱭ ᱞᱟᱹᱜᱤᱫ ᱛᱮ ᱟᱵᱚ ᱵᱷᱟᱨᱚᱛ ᱵᱚᱨᱥᱚ ᱨᱮ ᱢᱤᱫᱴᱤᱡ ᱟᱭᱤᱱ ᱢᱮᱱᱟᱜᱼᱟ, ᱢᱤᱫᱴᱤᱡ ᱠᱟᱹᱱᱩᱱ ᱢᱮᱱᱟᱜᱼᱟ᱾ ᱚᱠᱚᱭ ᱠᱚ ᱚᱱᱠᱟ ᱵᱟᱹᱦᱩ ᱠᱚ ᱵᱤᱴᱤ ᱠᱚ ᱵᱟᱠᱚ ᱚᱛᱛᱟᱪᱟᱨ ᱫᱟᱲᱮᱭᱟᱠᱚᱣᱟ ᱢᱮᱱᱛᱮ, ᱡᱚᱛᱩᱠ ᱵᱟᱠᱚ ᱟᱹᱜᱩ ᱫᱟᱲᱮᱭᱟᱜᱼᱟ, ᱠᱩᱲᱤ ᱫᱚ ᱟᱡ ᱵᱟᱵᱟ ᱚᱲᱟᱜ ᱠᱷᱚᱱᱟᱜ ᱚᱱᱟ ᱥᱚᱢᱯᱚᱛᱤ ᱢᱟᱱᱮ ᱵᱟᱠᱚ ᱰᱤᱢᱟᱱᱰ ᱫᱟᱲᱮᱭᱟᱜᱼᱟ ᱢᱮᱱᱛᱮ᱾ ᱦᱮᱞᱮ ᱛᱮᱦᱮᱧ ᱱᱚᱣᱟ ᱤᱭᱩᱱᱤᱯᱷᱚᱨᱢ ᱥᱤᱵᱤᱞ ᱠᱳᱰ ᱡᱟᱦᱟᱸᱭ ᱟᱹᱜᱩᱭᱮᱭᱟᱭ, ᱱᱚᱰᱮ ᱢᱮᱱᱮᱫᱼᱟ ᱪᱮᱫ ᱡᱮ ᱵᱟᱝᱜᱮ ᱠᱩᱲᱤ ᱠᱚᱦᱚᱸ ᱵᱟᱵᱟ ᱥᱚᱢᱯᱚᱛᱤ ᱨᱮ ᱥᱚᱢᱟᱱ ᱚᱫᱷᱤᱠᱟᱨ ᱛᱟᱦᱮᱱᱟ᱾ ᱮᱱᱠᱷᱟᱱ ᱚᱱᱟ ᱡᱟᱦᱟᱸ ᱡᱚᱛᱩᱠ ᱟᱨ ᱥᱚᱢᱟᱱ ᱚᱫᱷᱤᱠᱟᱨ, ᱱᱚᱣᱟ ᱵᱷᱤᱛᱤᱨ ᱨᱮ ᱪᱮᱫ ᱛᱚᱯᱷᱟᱛ ᱛᱟᱦᱮᱱ ᱠᱟᱱᱟ ᱠᱤ? ᱥᱟᱱᱟᱢ ᱠᱚ ᱛᱟᱵᱚ ᱟᱯᱮ ᱱᱚᱣᱟ ᱨᱮᱱᱟᱜ ᱡᱚᱵᱟᱵ ᱯᱮ ᱮᱢᱟ᱾ ᱡᱟᱦᱟᱸ ᱛᱤᱱᱟᱹᱜ ᱜᱮ ᱛᱟᱵᱚ ᱱᱚᱣᱟ ᱵᱷᱤᱰᱤᱭᱳ ᱱᱟᱜ ᱯᱮ ᱧᱮᱞᱟ, ᱟᱯᱮ ᱤᱧ ᱛᱮᱞᱟ ᱨᱩᱣᱟᱹᱲᱤᱧ ᱠᱷᱚᱡᱚᱜ ᱠᱟᱹᱱᱟᱹᱧ᱾ ᱟᱨ ᱯᱮ ᱮᱢ ᱜᱮᱭᱟ ᱢᱮᱱᱛᱮ ᱤᱧᱟᱹᱜ ᱟᱹᱰᱤ ᱟᱹᱰᱤ ᱟᱯᱮ ᱴᱷᱮᱱ ᱟᱥ ᱛᱟᱦᱮᱱ ᱠᱟᱱᱟ᱾ ᱡᱮᱦᱮᱛᱩ ᱱᱤᱛᱚᱜ ᱟᱨᱦᱚᱸ ᱠᱚ ᱢᱮᱱᱟ UCC ᱵᱟ ᱱᱤᱛᱚᱜ ᱫᱚ ᱟᱹᱣᱨᱤ ᱰᱨᱟᱯᱷᱴᱤᱝᱚᱜᱼᱟ᱾ अरे भाई, ड्राफ्टिंग नहीं हुआ तो क्या हुआ, उसके लिए प्रिपरेशन तो चल रहा है ना। अगर जब हो गया, ड्राफ्टिंग हो गया, तो अब हम लोग विरोध करेंगे क्या इसको? अगर ऐसे बोलेंगे तो, अगर शादी का मुहूर्त नहीं आया तो शादी के लिए तैयारी किस लिए? ऐसे आप नहीं बोल रहे हैं? जब शादी होगा, शादी के पहले ना शादी के लिए तैयारी होता है। ଆରେ ବା, ଡ୍ରାଫ୍ଟିଂ ଯେତେବେଳେ ହେଉଛି, ଆମେ ଡ୍ରାଫ୍ଟିଂ ଆଗରୁ ଯଦି ଆମେ ବିରୋଧ କରିବୁନି, ତାହେଲେ ଆମ ଆଦିବାସୀ ପରମ୍ପରାଟାକୁ ଆମେ ଜଣାଏ ମାନେ ନିଆଁରେ ପକାଇଦେବୁ କି? ᱟᱨ ᱛᱮᱦᱮᱧ ᱤᱧᱟᱹᱜ ᱩᱭᱦᱟᱹᱨ ᱛᱮᱢᱟ ᱱᱚᱣᱟ UCC ᱫᱚ ᱚᱠᱚᱭ ᱠᱚ ᱥᱟᱯᱳᱨᱴᱮᱜᱼᱟ? किन लोग सपोर्ट कर रहे हैं? जिन लोग का कोई प्रॉपर्टी नहीं होता है, मतलब जमीन जायदाद नहीं होगा, जमीन जायदाद मतलब किसी का, जिनके लोग के लिए कोई भी, जितने भी टाउन में रहते हैं, शहर में रहते हैं, वही लोग उन लोग को सब वही UCC को सपोर्ट कर रहे हैं। मतलब जिसके पास खाली रहने का घर रहता है, वही लोग को सपोर्ट कर रहे हैं। ᱵᱚᱭᱦᱟ ᱠᱚ, ᱟᱵᱚ ᱫᱚᱵᱚᱱ ᱟᱹᱫᱤᱢ ᱡᱟᱹᱛᱤ ᱠᱟᱱᱟ ᱵᱚᱱ᱾ ᱟᱵᱚ ᱫᱚ ᱵᱟᱹᱫᱽ ᱵᱟᱹᱭᱦᱟᱹᱲ, ᱚᱱᱮ ᱢᱮᱱ ᱠᱟᱛᱷᱟ ᱛᱮ, ᱫᱷᱤᱨᱤ ᱫᱚ, ᱫᱷᱤᱨᱤ ᱫᱟᱨᱮ ᱢᱟᱜ ᱴᱟᱺᱰᱤ ᱠᱟᱛᱮ ᱡᱟᱦᱟᱸ ᱛᱮ ᱵᱟᱹᱫᱽ ᱵᱟᱹᱭᱦᱟᱹᱲ ᱵᱚᱱ ᱵᱮᱱᱟᱣ ᱟᱠᱟᱫ, ᱥᱮᱫᱟᱭ ᱠᱷᱚᱱ ᱡᱟᱦᱟᱸ ᱟᱵᱚᱨᱮᱱ ᱦᱟᱯᱲᱟᱢ ᱠᱚᱠᱚ ᱵᱮᱱᱟᱣ ᱦᱚᱴᱚ ᱟᱠᱟᱫ, ᱡᱟᱦᱟᱸ ᱥᱚᱢᱯᱚᱛᱤ ᱛᱮᱦᱮᱧ ᱟᱵᱚᱨᱮᱱ ᱦᱟᱯᱲᱟᱢ ᱠᱚ ᱡᱟᱦᱟᱸ ᱛᱮᱦᱮᱧ ᱟᱵᱚ ᱵᱚᱱ ᱵᱷᱳᱜᱮᱜᱼᱟ ᱵᱚᱱ, ᱩᱱᱠᱩ ᱦᱚᱲ ᱛᱮᱦᱮᱧ ᱟᱵᱚ ᱫᱚ ᱵᱤᱨᱳᱫᱷᱮᱜᱼᱟ ᱵᱚᱱ᱾ ᱢᱮᱱᱠᱷᱟᱱ ᱚᱠᱚᱭ ᱠᱚ ᱵᱤᱨᱳᱫᱷᱮ? ᱡᱟᱦᱟᱸᱭᱟᱜ ᱛᱟᱠᱚ ᱚᱛ ᱦᱟᱥᱟ ᱫᱚ ᱵᱟᱹᱱᱩᱜ, ᱠᱷᱟᱹᱞᱤ ᱚᱲᱟᱜ ᱫᱩᱣᱟᱹᱨ ᱢᱮᱱᱟᱜ ᱟᱠᱟᱫ, ᱵᱟᱡᱟᱨ ᱨᱮᱱ ᱦᱚᱲ ᱠᱚ ᱥᱟᱯᱳᱨᱴᱮᱜᱼᱟ, ᱚᱱᱟ ᱫᱚ ᱵᱟᱝ UCC ᱫᱚ᱾ ᱟᱨᱮ ᱵᱟ, ᱩᱱᱤ ᱫᱚ ᱪᱮᱫ ᱮ ᱮᱢᱟᱭᱟ ᱦᱚᱯᱚᱱ ᱮᱨᱟ ᱛᱟᱭ? ᱚᱠᱟ ᱨᱮ ᱛᱟᱭ ᱚᱱᱟ, ᱚᱠᱟ ᱪᱮᱫ ᱛᱟᱭ ᱦᱟᱥᱟ ᱢᱮᱱᱟᱜ ᱛᱟᱭᱟ ᱡᱮ ᱮᱢᱟᱭᱟ? ᱦᱟᱥᱟ ᱢᱟᱹᱴᱤ ᱛᱟᱦᱮᱱᱟ ᱛᱚᱵᱮ ᱛᱚ ᱮᱢᱟᱭᱟ᱾ ᱟᱡᱟᱜ ᱢᱟᱱᱮ ᱠᱷᱟᱹᱞᱤ ᱛᱟᱦᱮᱱ ᱞᱟᱹᱜᱤᱫ ᱚᱲᱟᱜ᱾ ᱡᱟᱹᱥᱛᱤ ᱡᱩᱫᱤ ᱦᱚᱯᱚᱱ ᱮᱨᱟ ᱦᱚᱞᱚ ᱠᱚ ᱪᱮᱫ ᱠᱚ ᱪᱤᱠᱟ, ᱩᱱᱠᱩ ᱪᱷᱟᱹᱛᱤᱠ ᱯᱟᱴᱷᱚᱠ ᱫᱚ ᱚᱲᱟᱜ ᱟᱹᱠᱷᱨᱤᱧ ᱜᱤᱰᱤ ᱠᱟᱛᱮ ᱟᱨᱦᱚᱸ ᱮᱴᱟᱜ ᱨᱮᱠᱚ ᱪᱟᱞᱟᱜ ᱠᱟᱱᱟ᱾ ᱛᱟᱦᱮᱸ ᱞᱮᱱᱠᱷᱟᱱ ᱦᱮᱞᱮ, ᱮᱱᱠᱷᱟᱱ ᱚᱠᱚᱭ ᱞᱟᱹᱜᱤᱫ UCC ᱫᱚ ᱟᱵᱚ ᱩᱱᱠᱩᱧ ᱢᱮᱛᱟ ᱠᱚᱣᱟ ᱤᱧ ᱢᱟ᱾ ᱮᱱᱠᱷᱟᱱ ᱟᱵᱚ ᱢᱟ ᱥᱮᱫᱟᱭ ᱠᱷᱚᱱᱟᱜ ᱢᱮᱱᱟᱜ ᱟᱠᱟᱫ, ᱠᱩᱲᱤ ᱜᱤᱫᱽᱨᱟᱹ ᱫᱚ ᱵᱟᱵᱚᱱ ᱮᱢᱟ ᱠᱚᱣᱟ ᱚᱛ ᱦᱟᱥᱟ ᱫᱚ᱾ ᱢᱮᱱᱠᱷᱟᱱ ᱦᱚᱸ, ᱟᱵᱚ ᱦᱚᱸᱛᱚ ᱵᱚᱱ ᱮᱢᱟ ᱠᱚ ᱠᱟᱱᱟ᱾ ᱡᱩᱫᱤ ᱢᱤᱫᱴᱤᱡ ᱥᱩᱢᱩᱝ ᱠᱩᱲᱤ ᱛᱟᱦᱮᱱ ᱠᱷᱟᱱ, ᱮᱱᱠᱷᱟᱱ ᱚᱸᱰᱮ ᱢᱟᱛᱚ ᱤᱫᱤᱭᱮᱫ ᱜᱮᱭᱟ ᱟᱯᱟᱛᱟᱜ ᱥᱚᱢᱯᱚᱛᱤ᱾ ᱡᱩᱫᱤ ᱠᱩᱲᱤ ᱥᱩᱢᱩᱝ, ᱢᱤᱫᱴᱤᱡ ᱥᱩᱢᱩᱝ ᱜᱤᱫᱽᱨᱟᱹᱭ ᱛᱟᱦᱮᱱᱟ, ᱟᱯᱟᱛᱟᱜ ᱴᱟᱠᱟ ᱯᱩᱭᱥᱟᱹ ᱫᱷᱚᱱ ᱫᱩᱨᱤᱵᱽ ᱡᱟᱦᱟᱸ ᱛᱤᱱᱟᱹᱜ ᱜᱮ ᱛᱟᱦᱮᱸ ᱠᱟᱱᱟ, ᱚᱱᱟ ᱨᱮᱱᱟᱜ ᱢᱟ ᱦᱚᱠᱫᱟᱨ ᱢᱟ ᱟᱡ ᱜᱮ ᱦᱩᱭᱩᱜ ᱠᱟᱱᱟ, ᱚᱸᱰᱮ ᱢᱟᱛᱚ ᱚᱠᱚᱭ ᱦᱚᱸ ᱵᱟᱠᱚ ᱨᱮᱡᱮ ᱠᱟᱱᱟ᱾ ᱮᱱᱠᱷᱟᱱ ᱟᱵᱚ ᱞᱟᱹᱜᱤᱫ ᱫᱚ ᱱᱚᱣᱟ ᱫᱚ ᱟᱵᱚ ᱞᱟᱹᱜᱤᱫ ᱤᱱᱰᱟᱭᱨᱮᱠᱴᱞᱤ ᱢᱮᱱᱟ ᱪᱷᱟᱹᱛᱤᱠ ᱯᱟᱴᱷᱚᱠ ᱠᱚ, ᱟᱵᱚ ᱦᱚᱸᱛᱚ ᱢᱤᱫᱴᱤᱡ ᱡᱚᱣᱛᱩᱠ ᱞᱚᱵᱷᱤ ᱢᱟᱱᱮ ᱥᱚᱝᱥᱟᱨ ᱛᱮᱠᱚ ᱟᱹᱜᱩᱭᱮᱫ ᱵᱚᱱᱟ᱾ ᱟᱠᱚ ᱥᱟᱞᱟᱜ ᱟᱯᱮ ᱦᱚᱸ ᱵᱟᱝᱟ, ᱟᱹᱫᱤᱵᱟᱹᱥᱤ ᱦᱚᱸ, ᱟᱯᱮ ᱦᱚᱸ ᱵᱟᱝᱟ ᱡᱚᱣᱛᱩᱠ ᱯᱨᱚᱛᱷᱟ ᱨᱮ ᱵᱷᱤᱛᱨᱤ ᱛᱮ ᱦᱤᱡᱩᱜ ᱯᱮ, ᱫᱮᱞᱟ, ᱟᱯᱮ ᱦᱚᱸ ᱡᱚᱣᱛᱩᱠ ᱟᱹᱜᱩᱭ ᱯᱮ᱾ ᱟᱵᱚᱱ ᱠᱩᱲᱤ ᱠᱚ ᱡᱟᱦᱟᱸ ᱠᱚ ᱩᱥᱠᱟᱹᱣᱮᱫ ᱠᱚᱣᱟ ᱠᱚ, ᱤᱧ ᱢᱟ ᱚᱱᱟᱧ ᱢᱮᱱᱟᱹᱧ᱾ ᱥᱳᱥᱟᱭᱴᱤ ᱨᱮ ᱱᱚᱣᱟ ᱢᱟ ᱢᱤᱫᱴᱤᱡ ᱢᱟᱱᱮ ᱱᱚᱝᱠᱟ ᱥᱤᱪᱩᱭᱮᱥᱚᱱ ᱦᱤᱡᱩᱜᱼᱟ, ᱢᱤᱫ ᱫᱤᱱ ᱞᱟᱥᱴ ᱨᱮ ᱱᱚᱝᱠᱟ ᱥᱤᱪᱩᱭᱮᱥᱚᱱ ᱦᱤᱡᱩᱜᱼᱟ, ᱡᱟᱦᱟᱸᱭ ᱚᱲᱟᱜ ᱨᱮ, ᱠᱤᱱᱛᱩ ᱱᱚᱣᱟ ᱡᱤᱱᱤᱥ ᱦᱚᱸ ᱟᱨᱦᱚᱸ ᱢᱤᱫᱴᱤᱡ ᱤᱧᱤᱧ ᱢᱮᱱᱟᱹᱧ, ᱤᱧᱟᱹᱜ ᱩᱭᱦᱟᱹᱨ ᱛᱤᱧ, ᱡᱟᱦᱟᱸᱭ ᱚᱲᱟᱜ ᱨᱮ ᱯᱮᱭᱟ ᱯᱩᱱᱭᱟᱹ ᱜᱤᱫᱽᱨᱟᱹ ᱠᱚ ᱛᱟᱦᱮᱱᱟ, ᱵᱟᱨᱭᱟ ᱠᱚᱲᱟ ᱜᱤᱫᱽᱨᱟᱹ ᱠᱤᱱ ᱛᱟᱦᱮᱱᱟ, ᱵᱟᱨᱭᱟ ᱠᱩᱲᱤ ᱜᱤᱫᱽᱨᱟᱹ ᱠᱤᱱ ᱛᱟᱦᱮᱱᱟ, ᱩᱱᱤ ᱮᱱᱟᱝ ᱮ ᱴᱷᱤᱠᱟᱹᱭᱟᱭ ᱱᱚᱣᱟ ᱨᱮᱱᱟᱜ ᱫᱚ ᱪᱮᱫ ᱪᱮᱠᱟ, ᱩᱱ ᱡᱚᱠᱷᱮᱡ ᱠᱚ ᱴᱷᱤᱠᱟᱹᱭᱮᱱᱟ᱾ ᱟᱯᱟᱛᱟᱜ ᱥᱚᱢᱯᱚᱛᱤ ᱨᱮ ᱡᱩᱫᱤ ᱡᱚᱛᱚ ᱦᱚᱲᱟᱜ ᱥᱚᱢᱟᱱ ᱚᱫᱷᱤᱠᱟᱨ, ᱮᱱᱠᱷᱟᱱ ᱡᱚᱛᱚ ᱦᱚᱲ ᱠᱚ ᱮᱢᱟ ᱠᱚᱣᱟ ᱛᱚ? ᱛᱮᱦᱮᱧ ᱢᱮᱱᱟᱜ ᱠᱤᱱᱟ, ᱤᱧ ᱢᱟᱧ ᱢᱮᱱᱟ ᱢᱟᱱᱮ ᱨᱟᱦᱩᱞ ᱜᱟᱱᱫᱷᱤ, ᱯᱨᱤᱭᱚᱝᱠᱟ ᱜᱟᱱᱫᱷᱤ ᱢᱮᱱᱟᱜ ᱠᱤᱱᱟ᱾ ᱟᱪᱪᱷᱟ, ᱩᱱᱠᱤᱱ ᱢᱟᱲᱟᱝ ᱟᱯᱟᱛᱟᱜ ᱥᱚᱢᱯᱚᱛᱤ, ᱨᱟᱡᱤᱵ ᱜᱟᱱᱫᱷᱤᱭᱟᱜ ᱡᱟᱦᱟᱸ ᱛᱤᱱᱟᱹᱜ ᱜᱮ ᱥᱚᱢᱯᱚᱛᱤ ᱢᱮᱱᱟᱜ, ᱟᱹᱠᱤᱱ ᱵᱟᱨ ᱵᱷᱟᱜᱽ ᱥᱚᱢᱟᱱ ᱠᱟᱛᱮ ᱠᱤᱱ, ᱟᱨ ᱩᱱᱠᱤᱱ ᱠᱚ ᱦᱟᱹᱴᱤᱧ ᱜᱮᱭᱟ ᱠᱤᱱ ᱱᱤᱦᱟᱹᱛᱤ᱾ ᱨᱟᱦᱩᱞ ᱜᱟᱱᱫᱷᱤ ᱫᱚ ᱵᱟᱭ ᱵᱟᱯᱞᱟ ᱟᱠᱟᱱᱟ᱾ ᱦᱮᱸ, ᱱᱚᱝᱠᱟᱱ ᱡᱤᱱᱤᱥ ᱨᱩᱞ ᱨᱮ ᱦᱩᱱᱟᱹᱝ ᱦᱤᱡᱩᱜᱼᱟ᱾ ऐसे रूल हम लोग को लाना चाहिए कि जहाँ किसी के लिए नुकसान नहीं होगा। सबके लिए अगर ये तो बराबर हो गया, तो सबके लिए बराबर हो गया, तो हम लोग आदिवासी के लिए बहुत कष्ट लगता है, बहुत दुख लगता है हम लोग को। तो इसीलिए हम लोग विरोध कर रहे हैं इसको, यूजीसी को। और यूजीसी को हम लोग कभी सपोर्ट ही नहीं करेंगे हम लोग आदिवासी। जी जान लगा के हम लोग को विरोध करना चाहिए। हर घर, हर गली, हर शहर में उसका यूजीसी के लिए विरोध होना चाहिए। चाहे ओडिशा में हो, चाहे बंगाल में हो, बिहार, झारखंड, कहीं भी आदिवासी, गुजरात, राजस्थान, कश्मीर टू कन्याकुमारी, जितना भी आदिवासी, सब लोग को एक साथ बोलना चाहिए, एक साथ बोलना चाहिए हम लोग को, यूजीसी हमको नहीं चाहिए, यूजीसी हमको नहीं चाहिए। ୟୁସିସି ବିଲ୍ ସରକାର ଫେରାଇ ନିଅ। ଆମେ ସମସ୍ତେ ଗୋଟେ ସ୍ୱରରେ କହିବା, ଯେତିକି ବି କାଶ୍ମୀର ଟୁ କନ୍ୟାକୁମାରୀ, ଓଡ଼ିଶା ଟୁ ଗୁଜୁରାଟ, ଝାଡ଼ଖଣ୍ଡ, ଓଡ଼ିଶା, ବିହାର, ବେଙ୍ଗଲ, ଝାଡ଼ଖଣ୍ଡ, ଯେତେ ବି ଅଧିବାସୀ ଥାଆନ୍ତୁ, ସମସ୍ତେ ଗୋଟିଏ ସ୍ୱରରେ କହିବା, ସରକାର ତୁମେ ୟୁସିସି ବିଲ୍କୁ ଫେରାଇ ନିଅ, ଅତି ଶୀଘ୍ର ଫେରାଇ ନିଅ। ଯଦି ଆଣୁଛ ୟୁସିସି ବିଲ୍କୁ, ସେଠି ଆମକୁ ଆଦିବାସୀକୁ ବାଦ ଦିଆଯାଉ। यूसीसी अगर ला रहे हैं, हम लोग आदिवासी लोग को उससे बात करना चाहिए, उसको छोड़ देना चाहिए। आदिवासी सोसाइटी के लोग को छोड़ के किसी भी सोसाइटी के लोगों को अगर लेना है तो लीजिए, लेकिन हम लोग आदिवासी को यूसीसी से हमको दूर रखिए। अगर हम लोग को अगर दूर रखेंगे तो हम लोग को कोई दिक्कत नहीं है, हमको परेशानी, हम लोग का, क्योंकि ଆମର ଗୋଟେ ସୋସାଇଟିର ଆମର ଗୋଟେ ପ୍ରଥା ଅଛି, ପରମ୍ପରା ଅଛି ଆଦିବାସୀମାନଙ୍କର। ସିଏ ଓଡ଼ିଶାର ହୁଅନ୍ତୁ କି କାଶ୍ମୀରର ହୁଅନ୍ତୁ କି କନ୍ୟାକୁମାରୀର ହୁଅନ୍ତୁ, ଆଦିବାସୀ, ଆମେ ଆଦିବାସୀଙ୍କ ଅଲଗା ଗୋଟେ ପ୍ରଥା ଅଛି, ପରମ୍ପରା ଅଛି। ଆମର ବିବାହର ପ୍ରଥା ଅଛି, ପରମ୍ପରା ଅଛି। ଆଉ ସବୁଥିରେ ପ୍ରଥା ପରମ୍ପରା ଅଛି, ଅଲଗା ଅଛି ସବୁ, ମାନେ ଅଲଗା ଅଲଗା ସୋସାଇଟି ମାନଙ୍କ ପାଖରୁ। ଯେମିତି କହିବା ପାଇଁ ଗଲେ ବ୍ରାହ୍ମଣ ସୋସାଇଟି ମାନଙ୍କ ଆମର ଟୋଟାଲି ତଫାତ୍, ଟୋଟାଲି ଅଲଗା ଅଛି। ଯେମିତି ଆମ ମୁସଲମାନ ସମ୍ପ୍ରଦାୟରୁ ମଧ୍ୟ ଆମର ସମ୍ପୂର୍ଣ୍ଣ ଅଲଗା। ଆମର ବିବାହ ହେଲା, ଆମର ସବୁ ସୋସାଇଟି, ଆମର ट्रेडिशनल कस्टम्स तो हम लोग को अलग है। तो हम लोग को यूसीसी नहीं चाहिए। अगर यूसीसी जिसको जरूरी है तो वही ସରକାର ଯଦି ୟୁସିସି ବିଲ୍ଟାକୁ ଆଣିବା ପାଇଁ ଚାହୁଁଛନ୍ତି, ସିଏ ଗୋଟିଏ ପବ୍ଲିକର ଅପିନିଅନ୍ କରିବାର ଦରକାର ଥିଲା ଯେ କିଏ କିଏ କାହାକୁ କାହାକୁ ୟୁସିସି ଦରକାର ବୋଲିକି। ଆମେ ତ କହୁଛେ ଆମର ଦରକାର ନାହିଁ। ଓନ୍ଲି ଯେଉଁମାନେ ତ କହୁଥିଲେ ତିନି ତଲାକ, ତିନି ଥର ତାଲାକ କହିଦେଲେ ତାଙ୍କର ସ୍ୱାମୀ ସ୍ତ୍ରୀ ଭିତରେ ବିବାହ ବିଚ୍ଛେଦ ହେଇଗଲା। କିନ୍ତୁ ଆମ ସୋସାଇଟି ତ ସେମିତି ନାହିଁ, କେବେ ମଧ୍ୟ ହେଇନି କି ହେବ ନାହିଁ। ଆମ ଆଦିବାସୀ ସୋସାଇଟିରେ ତିନି ଥର ତାଲାକ ସିଷ୍ଟମ୍ ହିଁ ନାହିଁ ଆମର। ᱟᱵᱚ ᱥᱟᱱᱛᱟᱲ ᱠᱚᱣᱟᱜ ᱢᱟᱛᱚ ᱢᱟᱹᱡᱷᱤ ᱯᱟᱨᱜᱟᱱᱟ ᱵᱤᱪᱟᱹᱨ ᱵᱮᱵᱚᱥᱛᱷᱟ ᱢᱮᱱᱟᱜᱼᱟ᱾ ᱡᱩᱫᱤ ᱢᱤᱫᱴᱤᱡ ᱡᱩᱫᱤ ᱵᱟᱹᱦᱩ ᱠᱩᱲᱤ ᱵᱟᱵᱚᱱ ᱫᱚᱦᱚᱭᱮᱱᱟ ᱟᱹᱛᱩ ᱨᱮ, ᱢᱟᱲᱟᱝ ᱢᱟᱹᱡᱷᱤ ᱴᱷᱮᱱᱮ ᱟᱹᱲᱤᱥᱚᱜᱼᱟ, ᱢᱟᱹᱡᱷᱤ ᱴᱷᱮᱱᱮ ᱩᱥᱟᱹᱫᱟ, ᱢᱟᱹᱡᱷᱤ ᱢᱟᱲᱟᱝ ᱮ ᱵᱤᱪᱟᱹᱨᱟ᱾ ᱢᱟᱹᱡᱷᱤ ᱡᱩᱫᱤ ᱵᱟᱭ ᱜᱟᱱᱮᱭᱟ, ᱟᱨ ᱯᱟᱨᱜᱟᱱᱟ ᱴᱷᱮᱱ ᱵᱚᱱ ᱪᱟᱞᱟᱜ ᱠᱟᱱᱟ, ᱯᱟᱨᱜᱟᱱᱟ ᱫᱣᱟᱨᱟ ᱛᱮ ᱡᱩᱫᱤ ᱵᱟᱭ ᱦᱤᱡᱩᱜ ᱠᱟᱱᱟ, ᱚᱱᱟ ᱯᱚᱨᱮ ᱟᱵᱚ ᱵᱚᱱ ᱥᱮᱱᱚᱜ ᱠᱟᱱᱟ ᱛᱷᱟᱱᱟ ᱯᱩᱞᱤᱥ ᱴᱷᱮᱱ᱾ ᱢᱮᱱᱠᱷᱟᱱ ᱟᱵᱚᱣᱟᱜ ᱱᱚᱝᱠᱟᱱ ᱵᱤᱪᱟᱹᱨ ᱫᱷᱟᱨᱟ, ᱵᱤᱪᱟᱹᱨ ᱵᱮᱵᱚᱥᱛᱷᱟ ᱛᱟᱵᱚ ᱛᱮᱦᱮᱧ ᱟᱵᱚ ᱞᱚᱵ ᱞᱟᱹᱜᱤᱫ ᱛᱮ ᱛᱮᱦᱮᱧ ᱤᱭᱩᱥᱤᱥᱤ ᱟᱹᱜᱩᱭᱮᱫᱟᱭ᱾ ᱤᱭᱩᱥᱤᱥᱤ ᱨᱮᱱᱟᱜ ᱢᱚᱛᱞᱚᱵ ᱫᱚ ᱱᱚᱰᱮ, ᱚᱱᱟ ᱠᱷᱟᱹᱛᱤᱨ ᱤᱧ ᱫᱩᱧ ᱢᱮᱱᱟ ᱛᱮᱦᱮᱧ ᱟᱵᱚ ᱫᱚ ᱤᱭᱩᱥᱤᱥᱤ ᱫᱚ ᱱᱚᱝᱠᱟ ᱯᱚᱨᱤᱢᱟᱱ ᱛᱮ ᱵᱤᱨᱳᱫᱷ ᱞᱟᱹᱠᱛᱤᱭᱟᱱᱟ᱾ ᱚᱲᱟᱜ ᱚᱲᱟᱜ, ᱦᱟᱨ ᱜᱷᱟᱨ, ᱦᱟᱨ ᱜᱟᱞᱤ, ᱡᱟᱦᱟᱸ ᱪᱮ ᱢᱟᱱᱮ ᱥᱚᱦᱚᱨ ᱵᱟᱡᱟᱨ ᱜᱚᱴᱟ ᱜᱮ ᱱᱤᱛᱚᱜ ᱫᱚ ᱤᱭᱩᱥᱤᱥᱤ ᱨᱮᱱᱟᱜ ᱵᱤᱨᱳᱫᱷ ᱞᱟᱹᱜᱤᱫ᱾ ᱠᱷᱟᱹᱞᱤ ᱳᱰᱤᱥᱟ ᱨᱮ ᱥᱩᱢᱩᱝ ᱵᱟᱝᱟ ᱪᱮ ᱠᱷᱟᱹᱞᱤ ᱢᱚᱭᱩᱨᱵᱷᱚᱸᱡᱽ ᱥᱩᱢᱩᱝ ᱨᱮ ᱵᱟᱝᱟ, ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ, ᱡᱟᱦᱟᱸ ᱨᱮᱜᱮ ᱢᱮᱱᱟᱜ ᱟᱠᱟᱫ, ᱵᱟᱞᱮᱥᱚᱨ, ᱵᱷᱚᱫᱨᱚᱠ, ᱜᱚᱴᱟ ᱜᱮ ᱵᱤᱨᱳᱫᱷ ᱞᱟᱹᱠᱛᱤᱭᱟᱱᱟ᱾ ᱚᱱᱟ ᱢᱮᱱᱠᱷᱟᱱ ᱢᱤᱫᱴᱷᱮᱱ ᱥᱩᱢᱩᱝ ᱫᱚ ᱵᱟᱝ ᱜᱮ, ᱵᱟᱹᱨᱯᱟᱫᱟ ᱥᱩᱢᱩᱝ ᱵᱤᱨᱳᱫᱷ ᱨᱮᱦᱚᱸ ᱵᱟᱭ ᱜᱟᱱᱚᱜᱼᱟ, ᱪᱮ ᱵᱟᱞᱮᱥᱚᱨ ᱨᱮ ᱥᱩᱢᱩᱝ ᱵᱤᱨᱳᱫᱷ ᱛᱮ ᱵᱟᱭ ᱜᱟᱱᱚᱜᱼᱟ᱾ ᱵᱟᱞᱮᱥᱚᱨ, ᱵᱟᱹᱨᱯᱟᱫᱟ, ᱠᱮᱣᱡᱷᱚᱨ, ᱥᱩᱱᱫᱚᱨᱜᱚᱲ, ᱨᱟᱭᱨᱚᱝᱯᱩᱨ, ᱜᱚᱴᱟ ᱵᱤᱨᱳᱫᱷ ᱞᱟᱹᱠᱛᱤᱭᱮᱱᱟ᱾ ᱜᱚᱴᱟ ᱜᱮ ᱛᱮᱦᱮᱧ ᱟᱨ ᱵᱚᱱ ᱵᱤᱨᱳᱫᱷ ᱞᱮ ᱮᱱᱟᱝ, ᱛᱮᱦᱮᱧ ᱟᱵᱚ ᱵᱚᱱ ᱮᱠᱡᱩᱴ ᱞᱮ ᱮᱱᱟᱝ, ᱱᱚᱣᱟ ᱡᱟᱦᱟᱸ ᱞᱮᱠᱟ ᱵᱟᱱ ᱦᱤᱡᱩᱜ ᱠᱟᱱᱟ, ᱵᱟᱱ ᱠᱷᱚᱱᱟᱜ ᱱᱚᱣᱟ ᱫᱚ ᱚᱱᱮ ᱢᱮᱱᱠᱟᱛᱮ ᱦᱟᱱᱛᱮ ᱠᱷᱚᱱᱟᱜ ᱯᱷᱩᱲ ᱦᱮᱡ ᱟᱠᱟᱱᱟ᱾ ᱡᱟᱦᱟᱸ ᱪᱮ ᱢᱤᱫᱴᱤᱡ ᱰᱮᱢ, ᱡᱟᱦᱟᱸ ᱪᱮ ᱢᱟᱱᱮ ᱟᱲᱮ ᱨᱟᱹᱯᱩᱫ ᱠᱟᱛᱮ ᱛᱮᱦᱮᱧ ᱫᱚ ᱦᱤᱡᱩᱜ ᱠᱟᱱᱟ ᱟᱵᱚ ᱥᱮᱱ᱾ ᱟᱲᱮ ᱨᱟᱹᱯᱩᱫ ᱢᱟᱱᱮ ᱪᱮᱫ? ᱱᱩᱠᱩ ᱯᱟᱴᱷᱟᱱ ᱠᱚ ᱡᱟᱦᱟᱸ ᱠᱚ ᱟᱲᱮ ᱞᱮᱜᱼᱟ ᱠᱚ, ᱛᱤᱱ ᱛᱮ ᱟᱠᱚ ᱛᱮᱠᱚ ᱤᱭᱟᱹ ᱞᱮᱱᱟ, ᱚᱱᱟ ᱨᱟᱹᱯᱩᱫ ᱠᱟᱛᱮ ᱛᱮᱦᱮᱧ ᱟᱵᱚ ᱥᱮᱫ ᱥᱮᱴᱮᱨᱚᱜ ᱠᱟᱱᱟ ᱱᱚᱣᱟ ᱵᱟᱱ ᱫᱚ᱾ ᱱᱚᱣᱟ ᱵᱟᱱ ᱫᱚ ᱱᱚᱝᱠᱟ ᱦᱤᱡᱩᱜ ᱠᱟᱱᱟ, ᱟᱵᱚ ᱴᱟᱨᱦᱟᱣ ᱟᱹᱰᱤ ᱢᱩᱥᱠᱤᱞ ᱜᱮᱭᱟ᱾ ᱟᱵᱚ ᱡᱩᱫᱤ ᱜᱚᱴᱟ ᱡᱩᱫᱤ ᱚᱱᱠᱟ ᱠᱟᱥᱢᱤᱨ ᱴᱩ ᱠᱚᱱᱭᱟᱠᱩᱢᱟᱨᱤ ᱡᱩᱫᱤ ᱵᱟᱵᱚᱱ ᱵᱤᱨᱳᱫᱷ ᱟᱠᱟᱫ, ᱱᱚᱣᱟ ᱴᱟᱨᱦᱟᱣ ᱟᱹᱰᱤ ᱢᱩᱥᱠᱤᱞ ᱜᱮᱭᱟ᱾ ᱟᱨ ᱟᱠᱚ ᱫᱚ ᱩᱱᱠᱩ ᱚᱱᱮᱧ ᱢᱮᱛᱟᱫ ᱯᱮ ᱛᱟᱵᱚ ᱵᱚᱭᱦᱟ, ᱡᱟᱦᱟᱸᱭᱟᱜ ᱛᱟᱠᱚ ᱚᱛ ᱦᱟᱥᱟ ᱛᱟᱠᱚ ᱵᱟᱹᱱᱩᱜ ᱟᱹᱱᱤᱡ, ᱩᱱᱠᱩ ᱠᱚ ᱛᱮᱦᱮᱧ ᱫᱚᱠᱚ ᱢᱮᱱᱮᱫᱼᱟ, "ᱵᱟᱝᱟ, ᱤᱭᱩᱥᱤᱥᱤ ᱫᱚ ᱟᱹᱰᱤ ᱜᱮ ᱞᱟᱹᱠᱛᱤᱭᱟᱱᱟ" ᱢᱮᱱᱛᱮ᱾ ᱟᱨᱮ, ᱟᱠᱚᱣᱟᱜ ᱦᱚᱸ ᱡᱩᱫᱤ ᱦᱩᱱᱟᱹᱝ ᱛᱟᱠᱚ ᱚᱛ ᱦᱟᱥᱟ ᱢᱤᱫ ᱵᱟᱨ ᱢᱟᱲᱟᱝ ᱠᱟᱛᱮ ᱨᱮᱦᱚᱸ ᱛᱟᱦᱮᱱᱟ, ᱛᱚᱵᱮ ᱥᱮᱱ ᱫᱚᱠᱚ ᱴᱷᱤᱠᱟᱹ ᱠᱮᱭᱟ ᱪᱮᱫ ᱠᱟᱱᱟ ᱠᱚᱥᱴᱚ ᱫᱚ᱾ ᱡᱮᱛᱮ ᱵᱮᱲᱮ ᱠᱩᱲᱤ ᱦᱚᱯᱚᱱ ᱮᱨᱟ ᱠᱚ ᱡᱟᱶᱟᱭᱮᱭᱟ, ᱡᱮᱛᱮ ᱵᱮᱲᱮ ᱡᱟᱶᱟᱭ ᱚᱲᱟᱜ ᱨᱮᱱ ᱠᱚ ᱢᱮᱛᱟᱭᱟ, ᱦᱚᱯᱚᱱ ᱮᱨᱟ ᱠᱚ ᱵᱟᱫᱽᱫᱷᱚᱭᱮᱭᱟ ᱛᱟᱠᱚ, "ᱵᱟᱝᱟ, ᱟᱢᱟᱜ ᱟᱢ ᱵᱟᱵᱟ ᱚᱲᱟᱜ ᱠᱷᱚᱱᱟᱜ ᱫᱩ ᱛᱮᱦᱮᱧ 2 ᱞᱟᱠᱷ ᱴᱟᱠᱟ ᱟᱹᱜᱩᱭ ᱢᱮ, 2 ᱢᱟᱲ ᱴᱟᱠᱟ ᱟᱯᱮ 2 ᱢᱟᱲ ᱡᱟᱭᱜᱟ ᱤᱧ ᱞᱟᱹᱠᱛᱤᱭᱟᱹᱧ", ᱟᱨ ᱵᱟᱝ ᱚᱠᱟ ᱥᱚᱲᱚᱠ ᱯᱷᱮᱰ ᱨᱮ ᱦᱩᱱᱟᱹᱝ ᱛᱟᱠᱚ ᱡᱟᱭᱜᱟ ᱛᱟᱦᱮᱸ ᱠᱚᱜ ᱠᱚᱣᱟ, ᱚᱸᱰᱮ NH ᱫᱷᱟᱨᱮ ᱡᱟᱭᱜᱟ ᱛᱟᱦᱮᱸ ᱠᱚᱜ, ᱩᱱ ᱡᱚᱠᱷᱮᱡ ᱡᱮᱛᱮ ᱵᱮᱲᱮ ᱠᱚ ᱠᱚᱭᱮᱭᱟ ᱦᱩᱱᱟᱹᱝ, ᱚᱱᱟ ᱡᱟᱭᱜᱟ ᱟᱢ ᱟᱹᱜᱩᱭ ᱢᱮ, ᱵᱟᱝᱠᱷᱟᱱ ᱫᱚ ᱵᱟᱞᱮ ᱫᱚᱦᱚ ᱢᱮᱭᱟ᱾ ᱟᱨ ᱚᱱᱠᱟ ᱡᱤᱱᱤᱥ ᱦᱚᱸ ᱟᱵᱚ ᱢᱟ ᱱᱤᱛᱚᱜ ᱱᱚᱝᱠᱟ, ᱱᱤᱛᱚᱜ ᱵᱮᱲᱟ ᱨᱮᱦᱚᱸ ᱱᱚᱝᱠᱟ ᱠᱚ ᱦᱤᱡᱩᱜ ᱠᱟᱱᱟ ᱮᱴᱟᱜ ᱡᱟᱹᱛᱤ ᱠᱚ, ᱟᱵᱚ ᱡᱟᱦᱟᱸ ᱨᱮ ᱟᱵᱚᱨᱮᱱ, ᱟᱪᱪᱷᱟ, ᱟᱵᱚ ᱮᱴᱟᱜ ᱡᱟᱹᱛᱤ ᱡᱟᱦᱟᱸ ᱨᱮᱵᱚᱱ ᱟᱹᱜᱩᱭᱮᱫ ᱠᱚᱣᱟ, ᱩᱱᱠᱩ ᱫᱚ ᱱᱟᱭ ᱨᱮ ᱱᱟᱯᱟᱭ ᱨᱮᱜᱮ ᱵᱚᱱ ᱫᱚᱦᱚᱭᱮᱫ ᱠᱚᱣᱟ, ᱵᱟᱹᱦᱩ ᱜᱮ ᱵᱤᱴᱤ ᱜᱮ ᱠᱟᱛᱮ ᱛᱮᱦᱮᱧ ᱟᱵᱚ ᱵᱚᱱ ᱥᱮᱯᱮᱧ ᱨᱟᱠᱟᱵᱮᱫ ᱠᱚᱣᱟ ᱵᱚᱱ, ᱩᱱᱠᱩ ᱫᱚᱵᱚᱱ ᱡᱟᱹᱛᱤ ᱛᱟᱞᱟᱭᱮᱫ ᱠᱚᱣᱟ ᱵᱚᱱ᱾ ᱢᱮᱱᱠᱷᱟᱱ ᱟᱵᱚ ᱟᱹᱫᱤᱵᱟᱹᱥᱤ ᱨᱮᱱ ᱛᱮᱦᱮᱧ ᱡᱟᱦᱟᱸᱭ ᱮᱴᱟᱜ ᱡᱟᱹᱛᱤ ᱨᱮᱠᱚ ᱡᱟᱶᱟᱭ ᱟᱠᱟᱱᱟ ᱠᱚ, ᱩᱱᱠᱩ ᱫᱚ ᱥᱟᱱᱛᱟᱲ ᱮᱱᱮ, ᱞᱟᱲᱠᱟ ᱮᱱᱮ, ᱢᱟᱞᱦᱟ ᱮᱱᱮ, ᱢᱩᱰᱟᱹ ᱮᱱᱮ, ᱡᱟᱦᱟᱸᱭ ᱜᱮ ᱡᱩᱫᱤ ᱮᱴᱟᱜ ᱡᱟᱹᱛᱤ ᱨᱮᱠᱚ ᱡᱟᱶᱟᱭ ᱠᱚᱣᱟ, ᱩᱱᱠᱩ ᱟᱵᱚ ᱟᱹᱫᱤᱵᱟᱹᱥᱤ ᱨᱮᱱ ᱠᱩᱲᱤ ᱜᱤᱫᱽᱨᱟᱹ ᱠᱚ ᱡᱟᱦᱟᱸᱭ ᱮᱴᱟᱜ ᱡᱟᱹᱛᱤ ᱨᱮᱠᱚ ᱡᱟᱶᱟᱭ ᱠᱚᱣᱟ, ᱩᱱᱠᱩ ᱛᱤᱱᱟᱹᱜ ᱥᱩᱠ ᱨᱮᱠᱚ ᱫᱚᱦᱚ ᱟᱠᱟᱫ ᱠᱚᱣᱟ ᱟᱨ ᱪᱮᱫ ᱞᱮᱠᱟ ᱠᱚ ᱫᱚᱦᱚ ᱟᱠᱟᱫ ᱠᱚᱣᱟ, ᱚᱱᱟ ᱨᱮᱱᱟᱜ ᱩᱱᱠᱩ ᱡᱚᱵᱟᱵ, ᱚᱱᱟ ᱨᱮᱱᱟᱜ ᱛᱮᱞᱟ ᱨᱩᱣᱟᱹᱲ ᱩᱱᱠᱩ ᱠᱚᱭ ᱠᱚᱢᱟ ᱛᱮᱦᱮᱧ ᱮᱴᱟᱜ ᱡᱟᱹᱛᱤ ᱠᱚ ᱛᱮᱦᱮᱧ᱾ ᱚᱱᱟ ᱨᱮᱱᱟᱜ ᱩᱫᱟᱦᱚᱨᱚᱱ ᱟᱵᱚ ᱱᱤᱛᱚᱜ ᱵᱚ ᱟᱹᱰᱤ ᱜᱚᱨᱢᱟ ᱜᱚᱨᱚᱢ ᱩᱫᱟᱦᱚᱨᱚᱱ ᱢᱮᱱᱟᱜ ᱟᱠᱟᱫ ᱜᱮᱭᱟ, ᱵᱟ ᱧᱩᱛᱩᱢ ᱫᱚ ᱵᱟᱝᱜᱤᱧ ᱥᱟᱵᱟ᱾ ᱴᱷᱤᱠᱟᱹᱭ ᱯᱮ ᱛᱟᱵᱚ, ᱟᱵᱚ ᱵᱷᱚᱸᱡᱽ ᱫᱤᱥᱚᱢ ᱨᱮ ᱱᱤᱛᱚᱜ ᱜᱚᱨᱢᱟ ᱜᱚᱨᱚᱢ ᱚᱱᱮ ᱟᱹᱰᱤ ᱫᱤᱱ ᱦᱚᱸ ᱵᱟᱝᱟ, 5-6 ᱥᱮᱨᱢᱟ ᱱᱤᱛᱚᱜ ᱡᱟᱦᱟᱸ ᱪᱮ ᱢᱟᱱᱮ ᱢᱚᱱᱛᱨᱤ ᱟᱠᱟᱱ ᱞᱮᱠᱟᱱ ᱨᱤᱱᱤᱡ ᱦᱚᱯᱚᱱ ᱮᱨᱟ ᱡᱟᱦᱟᱸᱭ ᱟᱡ ᱵᱟᱰᱟᱭ ᱛᱩᱞᱩᱡ ᱮᱴᱟᱜ ᱡᱟᱹᱛᱤ ᱨᱮ ᱡᱟᱶᱟᱭ ᱞᱮᱫᱮᱭᱟᱭ, ᱩᱱᱤ ᱦᱚᱯᱚᱱ ᱮᱨᱟ ᱢᱟᱱᱮ ᱪᱮᱫ ᱞᱮᱠᱟ ᱠᱚ ᱧᱮᱞ ᱠᱟᱱᱟ? ᱟᱨ ᱢᱟᱨᱟᱝ ᱢᱟᱨᱟᱝ ᱱᱮᱛᱟ ᱢᱚᱱᱛᱨᱤ ᱡᱟᱦᱟᱸ ᱪᱮ ᱚᱯᱷᱤᱥᱟᱨ ᱠᱚ ᱡᱩᱫᱤ ᱱᱚᱜᱼᱚ ᱱᱚᱝᱠᱟ ᱠᱚ ᱠᱟᱹᱢᱤᱭᱟ, ᱩᱱᱤ ᱦᱚᱸᱭ ᱢᱮᱱ ᱜᱮᱭᱟ, "ᱵᱟᱝ, UCC ᱫᱚ ᱴᱷᱤᱠ ᱜᱮᱭᱟ" ᱢᱮᱱᱛᱮ᱾ ᱪᱮᱠᱟᱛᱮ ᱟᱡ ᱦᱚᱯᱚᱱ ᱮᱨᱟᱭ ᱪᱟᱞᱟᱣ ᱠᱟᱱᱟ ᱪᱷᱟᱹᱛᱤᱠ ᱨᱮ? ᱟᱨ ᱦᱮᱞᱮ ᱩᱱᱠᱩ ᱫᱚ ᱟᱵᱚ ᱥᱟᱶᱛᱟ ᱨᱮᱱ ᱫᱚ, ᱩᱱᱠᱩ ᱫᱚ ᱟᱵᱚ ᱥᱟᱶᱛᱟ ᱞᱟᱹᱜᱤᱫ ᱫᱚ ᱩᱱᱠᱩ ᱫᱚ ᱟᱹᱰᱤ ᱱᱟᱯᱟᱭ ᱠᱚ ᱠᱟᱹᱢᱤ ᱠᱟᱱᱟ ᱪᱮ ᱩᱱᱠᱩ ᱫᱚ ᱟᱵᱚ ᱥᱟᱶᱛᱟ ᱜᱟᱱᱰᱟᱨ ᱠᱟᱱᱟ ᱠᱚ, ᱩᱱᱠᱩ ᱴᱷᱤᱠᱟᱹ ᱠᱚᱢᱟ ᱛᱮᱦᱮᱧ᱾ ᱟᱨ ᱩᱱᱠᱩ ᱞᱮᱠᱟᱱ ᱦᱚᱲ ᱛᱮᱦᱮᱧ ᱠᱚ ᱢᱮᱱᱟ, "ᱵᱟᱝᱟ, ᱟᱵᱚ ᱵᱚᱱ UCC ᱵᱚᱱ ᱥᱚᱢᱚᱨᱛᱷᱚᱱᱟ" ᱢᱮᱱᱛᱮ᱾ ᱭᱟ, UCC ᱥᱚᱢᱚᱨᱛᱷᱚᱱᱟ, ᱭᱟ, ᱟᱢᱤᱡ ᱦᱚᱯᱚᱱ ᱮᱨᱟ ᱫᱚ ᱡᱟᱦᱟᱸ ᱨᱮᱜᱮ ᱪᱟᱞᱟᱣ ᱦᱚᱪᱚᱣᱟᱱ᱾ ᱚᱱᱟ ᱢᱮᱱᱛᱮ ᱟᱨ ᱛᱮᱦᱮᱧ ᱱᱚᱝᱠᱟ ᱯᱮ ᱠᱟᱹᱢᱤᱭᱟ, ᱟᱯᱮ UCC, ᱟᱵᱚ ᱯᱩᱨᱟᱹᱯᱩᱨᱤ ᱡᱟᱦᱟᱸ ᱪᱮ ᱟᱹᱫᱤᱵᱟᱹᱥᱤ ᱵᱤᱨᱳᱫᱷ ᱦᱩᱭᱩᱜ ᱠᱟᱱᱟ, ᱟᱵᱚᱣᱟᱜ ᱯᱚᱨᱚᱢᱯᱚᱨᱟ ᱵᱤᱨᱳᱫᱷ ᱦᱩᱭᱩᱜ ᱠᱟᱱᱟ, ᱟᱵᱚ ᱯᱨᱚᱛᱷᱟ ᱵᱤᱨᱳᱫᱷᱤ ᱦᱩᱭᱩᱜ ᱠᱟᱱᱟ, ᱟᱵᱚ ᱯᱚᱨᱚᱢᱯᱚᱨᱟ ᱵᱤᱨᱳᱫᱷᱤ ᱠᱟᱱᱟ, ᱱᱚᱣᱟ ᱠᱚ ᱪᱮᱫᱟᱜ ᱟᱵᱚ ᱵᱟᱵᱚᱱ ᱵᱤᱨᱳᱫᱷᱟ? ᱚᱱᱟᱛᱮ ᱤᱧ ᱢᱮᱛᱟ ᱯᱮ ᱠᱟᱹᱱᱟᱹᱧ, ᱟᱨ ᱥᱟᱱᱟᱢ ᱟᱹᱫᱤᱢ ᱡᱟᱹᱛᱤ ᱠᱚ ᱟᱯᱮᱧ ᱢᱮᱛᱟ ᱯᱮ ᱠᱟᱹᱱᱟᱹᱧ, ᱫᱮᱞᱟ ᱠᱷᱟᱹᱞᱤ ᱢᱤᱫ ᱴᱷᱮᱱ ᱥᱩᱢᱩᱝ ᱵᱤᱨᱳᱫᱷ ᱛᱮᱫᱚ ᱵᱟᱭ ᱦᱩᱭᱩᱜᱼᱟ᱾ ᱯᱨᱚᱛᱮᱠ ᱦᱚᱲᱟᱜ ᱪᱮᱱᱮᱞ ᱨᱮ ᱱᱤᱛᱚᱜ ᱫᱚ ᱦᱤᱡᱩᱜ ᱞᱟᱹᱠᱛᱤ ᱠᱟᱱᱟ UCC᱾ ᱥᱚᱨᱠᱟᱨ ᱛᱩᱢᱮ ᱯᱷᱮᱨᱟᱭ ᱱᱤᱭᱚ UCC bill ᱠᱚ᱾ ᱚᱛᱤ ᱥᱤᱜᱷᱨᱚ ᱯᱷᱮᱨᱟᱭ ᱱᱤᱭᱚ᱾ ᱟᱢᱟᱜ ᱫᱚᱨᱠᱟᱨ ᱥᱟᱨᱱᱟ ᱫᱷᱚᱨᱢᱚ ᱠᱳᱰ᱾ ᱱᱚᱰᱮ ᱛᱟᱵᱚᱧ ᱚᱞ ᱟᱠᱟᱫ ᱜᱮ, ᱧᱮᱞ ᱯᱮ ᱛᱟᱵᱚ, ᱵᱷᱟᱨᱚᱛᱵᱟᱥᱤ ᱟᱹᱫᱤᱵᱟᱹᱥᱤ ᱮᱠ ᱦᱩᱣᱚ, ᱥᱮᱵ ᱟᱹᱫᱤᱵᱟᱹᱥᱤ, ᱥᱮᱵ ᱟᱣᱟᱨ ᱨᱤᱞᱤᱡᱚᱱ ᱥᱟᱨᱱᱟ᱾ ᱛᱮ ᱥᱟᱨᱱᱟ ᱫᱷᱚᱨᱚᱢ ᱨᱮᱱᱟᱜ ᱟᱵᱚ ᱥᱩᱨᱚᱠᱠᱷᱟ ᱟᱹᱰᱤ ᱜᱮ ᱡᱚᱨᱩᱨᱤ ᱮᱱᱟ᱾ ᱟᱹᱫᱤᱵᱟᱹᱥᱤ ᱵᱟᱨᱚᱱ ᱱᱤᱛᱤ ᱵᱚᱱᱫ ᱠᱚᱨᱚ᱾ UCC ᱧᱩᱛᱩᱢ ᱛᱮ ᱟᱹᱫᱤᱵᱟᱹᱥᱤ ᱵᱟᱨᱚᱱ ᱱᱤᱛᱤ ᱡᱟᱦᱟᱸ ᱦᱩᱭᱩᱜ ᱠᱟᱱᱟ, ᱚᱱᱟ ᱟᱹᱰᱤ ᱞᱚᱜᱚᱱ ᱛᱮ ᱵᱚᱱᱫ ᱞᱟᱹᱠᱛᱤᱭᱟᱱᱟ᱾ We are Adivasi, we want Sarna code. ᱟᱹᱫᱤᱵᱟᱹᱥᱤ ᱠᱟᱱᱟᱞᱮ, ᱛᱮᱦᱮᱧ ᱟᱞᱮ ᱥᱟᱨᱱᱟ ᱠᱳᱰ ᱞᱟᱹᱠᱛᱤᱭᱟᱱᱟ ᱟᱨ ᱥᱟᱨᱱᱟ ᱫᱷᱚᱨᱚᱢ ᱞᱟᱹᱜᱤᱫ ᱥᱚᱨᱠᱟᱨ ᱟᱹᱰᱤ ᱞᱚᱜᱚᱱ ᱮᱢ ᱮᱢᱟᱞᱮᱭᱟ ᱢᱮᱱᱛᱮ ᱟᱯᱮ ᱴᱷᱮᱱ, ᱟᱢ ᱴᱷᱮᱱ ᱱᱮᱦᱚᱨ᱾ ᱟᱹᱫᱤᱵᱟᱹᱥᱤ ᱯᱚᱨᱚᱢᱯᱚᱨᱟ ᱨᱤᱛᱤ ᱱᱤᱛᱤ ᱵᱤᱨᱳᱫᱷᱤ UCC ᱯᱷᱮᱨᱟᱭ ᱱᱤᱭᱚ᱾ ᱟᱵᱚᱣᱟᱜ ᱯᱨᱚᱛᱷᱟ, ᱯᱚᱨᱚᱢᱯᱚᱨᱟ, ᱨᱤᱛᱤ ᱱᱤᱛᱤ ᱵᱤᱨᱳᱫᱷᱤ ᱡᱟᱦᱟᱸ UCC ᱟᱹᱰᱤ ᱞᱚᱜᱚᱱ ᱛᱮ ᱞᱚᱜᱚᱱ ᱥᱚᱨᱠᱟᱨ ᱤᱫᱤ ᱨᱩᱣᱟᱹᱲ ᱢᱟ ᱢᱮᱱᱛᱮ ᱟᱵᱚ ᱟᱡ ᱵᱚᱱ ᱢᱮᱛᱟᱭᱟ᱾ ᱥᱟᱨᱱᱟ ᱫᱷᱚᱨᱢᱚ ᱨᱮ ᱥᱟᱝᱵᱤᱫᱷᱟᱱᱤᱠ ᱢᱟᱱᱱᱚᱛᱟ ᱟᱢᱚᱨ ᱫᱟᱵᱤ, ᱱᱤᱛᱚᱜ ᱫᱷᱟᱹᱵᱤᱡ ᱛᱮ ᱥᱟᱨᱱᱟ ᱫᱷᱚᱨᱢᱚ ᱥᱟᱝᱵᱤᱫᱷᱟᱱᱤᱠ ᱢᱟᱱᱱᱚᱛᱟ ᱵᱟᱹᱱᱩᱜ ᱟᱹᱱᱤᱡ, ᱥᱟᱨᱱᱟ ᱫᱷᱚᱨᱢᱚ ᱟᱞᱮᱢ ᱮᱢᱟᱞᱮᱭᱟ ᱢᱮᱱᱛᱮ ᱟᱡ ᱴᱷᱮᱱ ᱵᱚᱱ ᱛᱮᱦᱮᱧ ᱟᱹᱰᱤ ᱡᱳᱨ ᱵᱚᱱ ᱪᱷᱩᱴᱟᱹᱣᱟ, ᱟᱹᱰᱤ ᱡᱳᱨ ᱵᱚᱱ ᱨᱤᱠᱟᱹᱭᱟ᱾ ᱥᱟᱶᱛᱮ, my religion, my pride, I love my religion, ᱥᱟᱨᱱᱟ᱾ ᱟᱵᱚ ᱥᱟᱨᱱᱟ ᱫᱷᱚᱨᱚᱢ ᱨᱮᱱᱟᱜ ᱡᱟᱦᱟᱸᱭ ᱜᱮᱵᱚᱱ, ᱡᱟᱦᱟᱸ ᱨᱮᱜᱮ ᱵᱚᱱ ᱛᱟᱦᱮᱱ, ᱟᱵᱚ ᱥᱟᱶᱛᱟ ᱨᱮᱱᱟᱜ ᱫᱷᱚᱨᱚᱢ ᱫᱩᱞᱟᱹᱲ ᱢᱟ, ᱥᱟᱨᱱᱟ ᱫᱷᱚᱨᱚᱢ ᱵᱚᱱ ᱞᱟᱹᱭᱩᱜ ᱢᱟ᱾ ᱛᱚᱵᱮ ᱮᱱᱟᱝ ᱛᱟᱵᱚ ᱟᱨ ᱚᱱᱟ UCC ᱨᱮᱱᱟᱜ ᱵᱤᱨᱳᱫᱷ ᱛᱮ ᱠᱟᱨᱠᱟᱲᱤ ᱠᱮᱴᱮᱡᱚᱜᱼᱟ᱾ UCC bill ᱥᱚᱨᱠᱟᱨ ᱯᱷᱮᱨᱟᱭ ᱱᱤᱭᱚ, ᱟᱹᱰᱤ ᱞᱚᱜᱚᱱ ᱛᱮ ᱥᱚᱨᱠᱟᱨ ᱱᱚᱣᱟ UCC ᱤᱫᱤ ᱨᱩᱣᱟᱹᱲ ᱢᱟ ᱢᱮᱱᱛᱮ ᱟᱡ ᱴᱷᱮᱱ ᱵᱚᱱ ᱱᱮᱦᱚᱨᱚᱜᱼᱟ᱾ ᱡᱟᱹᱛᱤ ᱵᱷᱤᱛᱛᱤᱠ ᱡᱚᱱᱚᱜᱚᱬᱚᱱᱟ ᱟᱢᱚᱨ ᱫᱟᱵᱤ, ᱚᱥᱚᱞ ᱡᱤᱱᱤᱥ ᱫᱚ ᱱᱚᱜᱼᱚᱭ ᱱᱚᱰᱮ᱾ ᱡᱟᱹᱛᱤ ᱵᱷᱤᱛᱛᱤᱠ ᱡᱚᱱᱚᱜᱚᱬᱚᱱᱟ ᱟᱢᱚᱨ ᱫᱟᱵᱤ᱾ ᱥᱚᱨᱠᱟᱨ ᱱᱤᱛᱚᱜ ᱴᱷᱮᱱ ᱵᱚᱱ ᱚᱯᱤᱞᱟᱭᱟ, ᱡᱟᱹᱛᱤ ᱵᱷᱤᱛᱛᱤᱠ ᱡᱚᱱᱚᱜᱚᱬᱚᱱᱟ ᱦᱩᱭᱩᱜ ᱢᱟ ᱢᱮᱱᱛᱮ᱾ ᱟᱞᱮ ᱟᱹᱫᱤᱵᱟᱹᱥᱤ ᱛᱤᱱᱟᱹᱜ ᱢᱮᱱᱟᱜ ᱞᱮᱭᱟ, ᱥᱟᱱᱛᱟᱲ ᱞᱟᱲᱠᱟ ᱢᱟᱞᱮ ᱢᱩᱰᱟᱹ ᱛᱤᱱᱟᱹᱜ ᱢᱮᱱᱟᱜ ᱞᱮᱭᱟ, ᱱᱚᱣᱟ ᱦᱤᱥᱟᱹᱵ ᱟᱞᱮ ᱮᱢᱟᱞᱮ ᱢᱮ, ᱥᱚᱨᱠᱟᱨ ᱞᱟᱹᱭ ᱢᱮ ᱞᱚᱜᱚᱱ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱧ ᱤᱫᱤᱭᱮᱫ ᱟᱹᱧ᱾ ᱱᱟᱥᱮᱱᱟᱜ ᱜᱮ ᱟᱹᱜᱩ ᱟᱠᱟᱫᱟᱹᱧ, ᱠᱷᱟᱴᱚ ᱜᱮ, ᱢᱟᱱᱮ ᱥᱟᱨᱟᱝᱥᱚ ᱛᱮ ᱱᱟᱥᱮ ᱜᱮ, ᱢᱮᱱᱠᱷᱟᱱ ᱡᱚᱛᱚ ᱦᱚᱲ ᱜᱮ ᱴᱷᱮᱱ ᱱᱮᱦᱚᱨ, ᱡᱮᱢᱚᱱ ᱥᱟᱨᱟᱝᱥᱚ ᱛᱮ ᱵᱩᱡᱷᱟᱹᱣ ᱠᱟᱛᱮ ᱱᱚᱣᱟ ᱨᱮᱱᱟᱜ ᱨᱤᱯᱞᱟᱭ ᱵᱚᱱ ᱮᱢᱟ, ᱱᱚᱣᱟ ᱠᱚᱢᱮᱱᱴ ᱵᱚᱱ ᱮᱢᱟ ᱢᱮᱱᱛᱮ ᱥᱟᱱᱟᱢ ᱠᱚ ᱴᱷᱮᱱ ᱱᱮᱦᱚᱨ᱾ ᱟᱨ ᱱᱤᱱᱟᱹᱜ ᱜᱮ ᱢᱮᱱ ᱠᱟᱛᱮ ᱟᱯᱮ ᱴᱷᱮᱱ ᱵᱤᱫᱟᱹᱭ ᱢᱟᱧ ᱤᱫᱤᱭᱮᱫ, ᱥᱟᱶᱛᱮ ᱩᱱᱤ ᱢᱮᱛᱟ ᱠᱚᱣᱟ ᱢᱟᱨᱟᱝ ᱵᱩᱨᱩ ᱡᱟᱦᱮᱨ ᱟᱭᱳ, ᱱᱩᱠᱤᱱ ᱴᱷᱮᱱ ᱜᱚᱰ ᱡᱚᱦᱟᱨ ᱠᱟᱛᱮ ᱤᱧ ᱟᱨᱦᱚᱸ ᱟᱵᱚ ᱟᱹᱫᱤᱵᱟᱹᱥᱤ ᱱᱩᱠᱤᱱ ᱵᱚᱱ ᱫᱮᱵᱟ ᱥᱮᱵᱟ ᱠᱤᱱᱟ, ᱥᱟᱶᱛᱮ ᱜᱩᱨᱩ ᱜᱚᱢᱠᱮ ᱵᱷᱚᱸᱡᱽ ᱵᱤᱨ ᱥᱩᱱᱟᱹᱨᱟᱢ ᱥᱚᱨᱮᱱ, ᱱᱩᱠᱤᱱ ᱦᱚᱸ ᱟᱵᱚᱨᱮᱱ ᱦᱚᱨ ᱰᱟᱦᱟᱨ ᱠᱤᱱ ᱩᱫᱩᱜ ᱟᱵᱚᱱᱟ ᱢᱮᱱᱛᱮ ᱟᱹᱠᱤᱱ ᱴᱷᱮᱱ ᱟᱹᱰᱤ ᱟᱹᱰᱤ ᱜᱚᱰ ᱡᱚᱦᱟᱨ᱾ ᱚᱱᱟᱛᱤᱧ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ, ᱥᱟᱨᱱᱟ ᱫᱷᱚᱨᱚᱢ ᱡᱤᱛᱠᱟᱹᱨ, ᱥᱟᱶᱛᱮ ᱵᱷᱚᱸᱡᱽ ᱫᱤᱥᱚᱢ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱟᱯᱮ ᱥᱟᱱᱟᱢ ᱠᱚᱴᱷᱮᱱ ᱵᱤᱫᱟᱹᱭ ᱤᱧ ᱤᱫᱤᱭᱮᱫ ᱟᱹᱧ᱾ ᱡᱚᱦᱟᱨ᱾